ᱤᱧᱟᱹᱜ ᱠᱟᱛᱷᱟ ᱱᱚᱰᱮ ᱦᱚᱭᱛᱳ ᱵᱟᱢ ᱵᱩᱡᱷᱟᱹᱣ ᱞᱮᱫᱟ᱾ ᱤᱧ ᱫᱚ 30% ᱦᱚᱲ ᱞᱟᱹᱜᱤᱫ ᱫᱚ ᱵᱟᱹᱧ ᱨᱚᱲ ᱮᱫᱟ, ᱤᱧ ᱨᱚᱲ ᱮᱫᱟ ᱥᱟᱱᱛᱟᱞ ᱞᱟᱹᱜᱤᱫ᱾ ᱚᱠᱚᱭ ᱠᱟᱱᱟᱭ ᱥᱟᱱᱛᱟᱞ, ᱩᱱᱤ ᱞᱟᱹᱜᱤᱫ ᱤᱧ ᱨᱚᱲ ᱮᱫᱟ᱾ ᱮᱠᱷᱚᱱ ᱚᱠᱚᱭ ᱥᱟᱱᱛᱟᱞ ᱵᱟᱝ ᱠᱟᱱᱟᱭ, ᱩᱱᱤ ᱟᱢ ᱦᱤᱥᱟᱹᱵ ᱛᱮ ᱥᱟᱱᱛᱟᱞ ᱫᱚ ᱩᱱᱤ, ᱵᱟᱝ, ᱵᱟᱝ᱾ ᱦᱮᱸ᱾ ᱟᱸᱡᱚᱢ ᱞᱮᱢ, ᱟᱢ ᱦᱤᱥᱟᱹᱵ ᱛᱮ ᱥᱟᱱᱛᱟᱞ ᱮ ᱦᱩᱭᱩᱜ ᱠᱟᱱᱟ ᱚᱠᱚᱭ ᱥᱟᱹᱨᱤ ᱫᱷᱚᱨᱢᱚᱭ ᱯᱟᱞᱚᱱᱮ, ᱟᱨ ᱵᱟᱝᱞᱟᱫᱮᱥ ᱨᱮ 1,29,049 ᱡᱚᱱ ᱦᱚᱲ ᱢᱚᱫᱽᱫᱷᱮ ᱨᱮ 30% ᱦᱚᱲ ᱥᱟᱱᱛᱟᱞ, ᱥᱟᱹᱨᱤ ᱥᱟᱨᱱᱟ ᱠᱚ ᱯᱟᱞᱚᱱ ᱫᱟ᱾ ᱛᱟᱦᱞᱮ ᱟᱢ ᱥᱩᱫᱷᱩ ᱢᱟᱛᱨᱚ ᱩᱱᱠᱩ ᱜᱮᱢ ᱢᱮᱱᱥᱚᱱ ᱮᱫ ᱠᱚᱣᱟ ᱡᱮ ᱥᱩᱫᱷᱩ ᱢᱟᱛᱨᱚ ᱩᱱᱠᱩ ᱠᱟᱱ ᱜᱮᱭᱟ ᱠᱚ ᱥᱟᱱᱛᱟᱞ, ᱟᱨ ᱵᱟᱹᱠᱤ ᱦᱚᱲ ᱫᱚ ᱛᱟᱦᱞᱮ ᱠᱚ ᱪᱤᱞᱤ ᱠᱟᱱᱟ ᱟᱢ ᱦᱤᱥᱟᱹᱵ ᱛᱮ? ᱢᱟᱱᱮ ᱩᱱᱠᱩ ᱫᱚ ᱥᱟᱱᱛᱟᱞ ᱫᱚᱠᱚ ᱵᱟᱝ ᱠᱟᱱᱟ? ᱵᱟᱝ ᱠᱟᱱᱟ᱾ ᱛᱟᱦᱞᱮ ᱩᱱᱠᱩ ᱫᱚᱠᱚ ᱪᱤᱞᱤ ᱠᱟᱱᱟ? ᱵᱟᱝ ᱠᱟᱱᱟ, ᱩᱱᱤ ᱟᱭᱟᱜ ᱯᱚᱨᱤᱪᱚᱭ ᱟᱡ ᱮ ᱛᱤᱸᱜᱩᱭ ᱛᱟᱭᱟ, ᱡᱮᱦᱮᱛᱩ ᱥᱟᱱᱛᱟᱞᱟᱜ ᱟᱭᱰᱮᱱᱴᱤᱴᱤ ᱠᱷᱚᱡ ᱚᱪᱚᱜ ᱠᱟᱱᱟ, ᱩᱱᱤᱭᱟᱜ ᱯᱚᱨᱤᱪᱚᱭ ᱩᱱᱤ ᱟᱡ ᱮ ᱛᱤᱸᱜᱩᱭ ᱛᱟᱭᱟ᱾ ᱥᱟᱱᱛᱟᱞᱟᱜ ᱚᱠᱚᱭᱴᱟᱜ ᱠᱷᱨᱤᱥᱴᱟᱱ ᱠᱟᱱ ᱥᱮ ᱚᱠᱚᱭᱴᱟᱜ ᱦᱤᱱᱫᱩ ᱠᱟᱱ, ᱩᱱᱤ ᱟᱭᱟᱜ ᱟᱭᱰᱮᱱᱴᱤᱴᱤ ᱟᱡ ᱮ ᱛᱤᱸᱜᱩᱭ ᱛᱟᱭᱟ᱾ ᱩᱱᱤ ᱪᱤᱞᱤ ᱠᱟᱱᱟᱭ ᱵᱟᱝ ᱠᱟᱱᱟᱭ, ᱚᱱᱟ ᱫᱚ ᱤᱧᱟᱹᱜ ᱨᱚᱲ ᱨᱮᱱᱟᱜ ᱵᱤᱥᱚᱭ ᱢᱟ ᱵᱟᱝ ᱠᱟᱱᱟ᱾ ᱛᱤᱸᱜᱩᱭ ᱛᱟᱭᱟ᱾ ᱩᱱᱤ ᱢᱟᱭ ᱫᱟᱹᱵᱤᱭᱮᱫ ᱠᱟᱱ, ᱩᱱᱤ ᱢᱟᱭ ᱥᱟᱶᱛᱟᱞ ᱠᱟᱱ᱾ ᱛᱚ ᱵᱷᱮᱡᱟᱞ ᱢᱟ ᱚᱱᱟ ᱡᱟᱭᱜᱟ ᱨᱮᱜᱮ ᱛᱚ, ᱟᱢ ᱫᱚ ᱵᱟᱝ ᱠᱟᱱᱟᱢ ᱥᱟᱱᱛᱟᱞ, ᱟᱢ ᱫᱚ ᱪᱮᱫᱟᱜ ᱮᱢ ᱫᱟᱹᱵᱤᱭᱟ? ᱵᱷᱮᱡᱟᱞ ᱫᱚ ᱪᱮᱫᱟᱜ ᱵᱟᱝ? ᱩᱱᱤ ᱱᱤᱛᱚᱜ ᱟᱢᱟᱜ ᱥᱚᱝᱜᱟ ᱢᱚᱛᱮ ᱛᱮᱦᱮᱧ ᱢᱤᱫᱴᱮᱱ ᱢᱩᱥᱞᱟᱹ ᱡᱟᱹᱛᱤ ᱨᱮᱭᱟᱜ ᱥᱚᱝᱜᱟ ᱢᱤᱫ ᱜᱷᱟᱹᱲᱤ ᱞᱟᱦᱟ ᱮᱢ ᱟᱪᱪᱷᱟ, ᱠᱮᱫᱟ᱾ ᱦᱮᱸ, ᱞᱟᱹᱭᱟᱢ ᱞᱟᱹᱜᱤᱫ᱾ ᱛᱮᱦᱮᱧ ᱡᱩᱫᱤ ᱢᱤᱫᱴᱮᱱ ᱢᱩᱥᱞᱟᱹ ᱥᱚᱝᱜᱟ ᱢᱤᱫ ᱜᱷᱟᱹᱲᱤ ᱞᱟᱦᱟ ᱮᱢ ᱠᱮᱫᱟ, ᱵᱷᱟᱥᱟ, ᱥᱚᱝᱥᱠᱨᱤᱛᱤ, ᱤᱛᱤᱦᱟᱥ᱾ ᱵᱷᱟᱥᱟ, ᱥᱚᱝᱥᱠᱨᱤᱛᱤ, ᱤᱛᱤᱦᱟᱥ ᱟᱨ ᱩᱱᱤᱭᱟᱜ ᱢᱟᱱᱮ ᱱᱤᱡᱚᱥᱥᱚ ᱵᱳᱫᱷ ᱡᱮᱴᱟ, ᱪᱮᱛᱚᱱᱟ ᱢᱤᱫᱴᱮᱱ ᱵᱤᱥᱚᱭ ᱢᱮᱱᱟᱜᱼᱟ, ᱡᱟᱹᱛᱤᱜᱚᱛᱚ ᱪᱮᱛᱚᱱᱟ᱾ ᱡᱮᱴᱟ ᱩᱱᱤ ᱪᱮᱛᱚᱱᱟ ᱡᱮᱴᱟ ᱢᱤᱫᱴᱮᱱ ᱵᱤᱥᱚᱭ ᱢᱮᱱᱟᱜᱼᱟ, ᱱᱤᱭᱟᱹ ᱠᱚ ᱵᱟᱫ ᱠᱟᱛᱮ ᱫᱷᱚᱨᱢᱚ ᱫᱚ ᱛᱷᱚᱨ ᱚᱸᱰᱮ ᱫᱚ ᱡᱟᱹᱛᱤ ᱨᱮᱭᱟᱜ ᱥᱚᱝᱜᱟ ᱨᱮ ᱛᱚ ᱛᱷᱚᱨ ᱵᱟᱹᱱᱩᱜᱼᱟ᱾ ᱥᱚᱝᱥᱠᱨᱤᱛᱤ ᱢᱮᱱᱟᱜᱼᱟ ᱛᱚ᱾ ᱟᱢ ᱜᱮ ᱠᱤᱱᱛᱩᱢ ᱢᱮᱱ ᱠᱟᱫᱟ ᱡᱟᱹᱛᱤ ᱨᱮᱭᱟᱜ ᱥᱚᱝᱜᱟ, ᱵᱟᱝ, ᱡᱟᱹᱛᱤ ᱨᱮᱭᱟᱜ ᱥᱚᱝᱜᱟ ᱨᱮ ᱛᱚ ᱛᱷᱚᱨ ᱫᱷᱚᱨᱢᱚ ᱫᱚ ᱵᱟᱹᱱᱩᱜᱼᱟ᱾ ᱥᱚᱝᱥᱠᱨᱤᱛᱤ ᱢᱚᱫᱽᱫᱷᱮ ᱨᱮ ᱪᱮᱫ ᱦᱤᱡᱩᱜ ᱠᱟᱱᱟ? ᱦᱮᱸ, ᱥᱚᱝᱥᱠᱨᱤᱛᱤ ᱵᱷᱤᱛᱤᱨ ᱨᱮ ᱫᱷᱚᱨᱢᱚ ᱦᱤᱡᱩᱜ ᱠᱟᱱᱟ᱾ ᱩᱱᱤ ᱢᱟ ᱞᱟᱦᱟ ᱨᱮᱜᱮ ᱥᱚᱝᱥᱠᱨᱤᱛᱤ ᱵᱷᱤᱛᱤᱨ ᱨᱮ ᱫᱷᱚᱨᱢᱚ ᱦᱤᱡᱩᱜ ᱠᱟᱱᱟ᱾ ᱱᱤᱭᱟᱹ ᱫᱚ ᱦᱩᱭᱩᱜ ᱠᱟᱱᱟ ᱥᱚᱝᱥᱠᱨᱤᱛᱤ ᱨᱮᱭᱟᱜ ᱢᱤᱫᱴᱮᱡ, ᱢᱟᱱᱮ, ᱪᱮᱫ ᱠᱚ ᱢᱮᱱᱟ, ᱚᱱᱮ ᱢᱤᱫᱴᱮᱡ ᱯᱚᱨᱡᱟᱭ, ᱫᱷᱟᱯᱮ ᱫᱷᱟᱯᱮ ᱢᱤᱫᱴᱮᱡ ᱯᱚᱨᱡᱟᱭ ᱨᱮ ᱪᱟᱞᱟᱣ ᱠᱟᱛᱮ ᱚᱱᱟ ᱫᱚ ᱥᱚᱝᱥᱠᱨᱤᱛᱤ ᱨᱮᱭᱟᱜ ᱢᱤᱫᱴᱮᱡ ᱚᱝᱥᱚ ᱠᱟᱱᱟ᱾ ᱦᱮᱸ, ᱠᱤᱱᱛᱩ ᱚᱱᱟ ᱛᱤᱱᱟᱹᱜ ᱜᱩᱨᱩᱛᱛᱚ, ᱥᱮᱭ ᱦᱤᱥᱟᱹᱵ ᱛᱮᱫᱚ ᱛᱤᱱᱟᱹᱜ ᱜᱩᱨᱩᱛᱛᱚᱯᱩᱨᱱᱚ ᱚᱝᱥᱚ ᱠᱟᱱᱟ, ᱚᱱᱟ ᱢᱟᱧ ᱞᱟᱹᱭ ᱠᱟᱜ ᱢᱮᱜᱮ᱾ ᱱᱚᱰᱮ ᱟᱢ ᱢᱤᱫᱴᱮᱡ, ᱡᱮᱢᱚᱱ ᱱᱚᱰᱮ ᱛᱷᱚᱲᱟ ᱩᱫᱟᱦᱚᱨᱚᱱ ᱤᱧ ᱮᱢᱟᱢᱟ, ᱥᱳᱱᱟ, 18 ᱠᱮᱨᱮᱴ ᱨᱮᱭᱟᱜ ᱥᱳᱱᱟ ᱨᱮ ᱛᱤᱱᱟᱹᱜ ᱜᱟᱱ ᱥᱳᱱᱟ ᱢᱮᱱᱟᱜᱼᱟ, ᱛᱤᱱᱟᱹᱜ ᱜᱟᱱ ᱠᱷᱟᱫ ᱢᱮᱥᱟᱞ ᱢᱮᱱᱟᱜᱼᱟ? ᱟᱪᱪᱷᱟ, ᱤᱧ ᱞᱟᱹᱭᱟᱫ ᱢᱮ ᱜᱮᱛᱚ᱾ ᱱᱚᱣᱟ ᱨᱮ ᱛᱷᱚᱲᱟ ᱩᱫᱟᱦᱚᱨᱚᱱ ᱤᱧ ᱮᱢᱟᱢ ᱡᱮ 18 ᱠᱮᱨᱮᱴ ᱨᱮᱭᱟᱜ ᱥᱳᱱᱟ ᱨᱮ ᱟᱢ ᱢᱚᱱᱮ ᱠᱚᱨᱟᱣ ᱠᱟᱢ 80% ᱥᱳᱱᱟ ᱢᱮᱱᱟᱜᱼᱟ, ᱥᱮ 85% ᱥᱳᱱᱟ ᱢᱮᱱᱟᱜᱼᱟ, ᱵᱟᱹᱠᱤ ᱫᱚ ᱠᱷᱟᱫ ᱠᱟᱱᱟ᱾ ᱦᱮᱸ᱾ ᱛᱚ ᱱᱤᱛᱚᱜ ᱚᱱᱟ ᱫᱚ ᱪᱮᱫ ᱥᱳᱱᱟ ᱫᱚ ᱵᱟᱝ ᱠᱟᱱᱟ? ᱟᱪᱪᱷᱟ, ᱱᱤᱛᱚᱜ ᱟᱢ ᱚᱱᱟ ᱡᱤᱱᱤᱥ ᱜᱮ ᱞᱟᱹᱭᱟᱹᱧ ᱢᱮ, ᱡᱮ ᱚᱱᱟ 80%᱾ ᱚᱱᱟ ᱫᱚ ᱚᱵᱚᱥᱥᱳᱭ ᱥᱚᱱᱟ ᱠᱟᱱᱟ᱾ ᱟᱪᱪᱷᱟ, ᱟᱪᱪᱷᱟ, ᱞᱟᱹᱭ ᱟᱨ ᱟᱢ ᱡᱩᱫᱤᱢ ᱢᱮᱱᱮᱫ ᱠᱟᱱ ᱠᱷᱟᱡ ᱡᱮ ᱥᱟᱹᱨᱤ ᱥᱟᱨᱱᱟ ᱚᱠᱚᱭ ᱠᱚ ᱯᱟᱞᱚᱱ ᱫᱟ, ᱩᱱᱠᱩ ᱠᱟᱱ ᱜᱮᱭᱟ ᱠᱚ ᱥᱟᱶᱛᱟᱞ, ᱛᱟᱦᱞᱮ ᱟᱢ ᱛᱤᱦᱤᱧ ᱯᱟᱹᱧᱪᱤ ᱯᱟᱲᱦᱟᱴ ᱪᱮᱫᱟᱜ ᱮᱢ ᱵᱟᱹᱜᱤᱭᱟᱫᱟ? ᱯᱟᱹᱧᱪᱤ ᱯᱟᱲᱦᱟᱴ ᱫᱚ ᱛᱳᱨ ᱥᱚᱝᱥᱠᱨᱤᱛᱤ ᱠᱟᱱᱟ᱾ ᱦᱮᱸ, ᱵᱟᱝ ᱵᱟᱹᱜᱤ ᱠᱟᱱᱟ ᱛᱚ᱾ ᱟᱨ ᱯᱟᱹᱧᱪᱤ ᱯᱟᱲᱦᱟᱴ ᱮᱢ ᱵᱟᱹᱜᱤᱭᱟᱜ ᱠᱷᱟᱡ ᱟᱢ ᱦᱚᱸ ᱢᱟ 100% ᱥᱟᱶᱛᱟᱞ ᱢᱟ ᱵᱟᱢ ᱦᱩᱭ ᱞᱮᱱ᱾ ᱵᱟᱝ ᱵᱟᱹᱜᱤ ᱠᱟᱱᱟ ᱛᱚ, ᱪᱮᱫᱟᱜ ᱮᱢ ᱵᱟᱹᱜᱤᱭᱟ? ᱚᱱᱟ ᱯᱟᱹᱧᱪᱤ ᱯᱟᱲᱦᱟᱴ ᱵᱟᱢ ᱵᱟᱹᱜᱤ ᱟᱠᱟᱫ ᱠᱷᱟᱡ ᱛᱤᱦᱤᱧ ᱟᱢ, ᱛᱤᱦᱤᱧ ᱡᱮᱜᱩᱞᱟ ᱢᱮᱱᱟᱜ ᱠᱚ ᱥᱟᱹᱨᱤ ᱥᱟᱨᱱᱟ ᱨᱮᱱ ᱦᱚᱲ, ᱥᱟᱹᱨᱤ ᱥᱟᱨᱱᱟ ᱨᱮᱱ ᱦᱚᱲ ᱟᱢ ᱢᱚᱱᱮ ᱠᱚᱨᱟᱣ ᱠᱟᱢ 100 ᱡᱚᱱᱮ 99 ᱡᱚᱱᱮᱢ ᱧᱮᱞᱮᱭᱟ, ᱩᱱᱤ ᱥᱟᱨᱴ ᱯᱮᱱᱴ ᱦᱚᱨᱚᱜ ᱠᱟᱛᱮ ᱥᱮ ᱢᱟᱱᱮ ᱳᱭᱮᱥᱴᱟᱨᱱ ᱰᱨᱮᱥ ᱦᱚᱨᱚᱜ ᱠᱟᱛᱮ ᱩᱱᱤ ᱵᱟᱨᱦᱮ ᱪᱟᱞᱟᱜ ᱠᱟᱱᱟ᱾ ᱟᱪᱪᱷᱟ᱾ ᱥᱟᱨᱴ ᱯᱮᱱᱴ ᱫᱚ ᱠᱤᱱᱛᱩ ᱵᱟঙᱟᱞᱤᱭᱟᱜ ᱦᱚᱸ ᱵᱟᱝ ᱠᱟᱱᱟ ᱥᱮ ᱟᱵᱚ ᱥᱟᱶᱛᱟᱞᱟᱜ ᱦᱚᱸ ᱵᱟᱝ ᱠᱟᱱᱟ᱾ ᱱᱤᱭᱟᱹ ᱞᱟᱦᱟᱨᱤᱧ ᱞᱟᱹᱭᱟᱫ ᱢᱮᱭᱟ ᱡᱮ ᱠᱤᱪᱷᱩ ᱰᱨᱮᱥ ᱢᱮᱱᱟᱜᱼᱟ᱾ ᱵᱟᱝ, ᱵᱟᱝ, ᱟᱢ ᱡᱮᱴᱟ ᱟᱢᱟᱜ ᱯᱨᱚᱥᱱᱚ ᱛᱮᱜᱮ, ᱟᱢᱟᱜ ᱩᱛᱛᱚᱨ ᱛᱮᱜᱮ, ᱱᱚᱣᱟ ᱫᱚ ᱛᱟᱦᱞᱮ ᱪᱮᱫ ᱞᱮᱠᱟᱢ ᱢᱮᱱᱫᱟ? ᱥᱚᱝᱥᱠᱨᱤᱛᱤ ᱨᱮ ᱩᱛᱥᱚᱵ ᱢᱮᱱᱟᱜᱼᱟ, ᱨᱤᱛᱤ ᱢᱮᱱᱟᱜᱼᱟ, ᱯᱳᱥᱟᱠ ᱢᱮᱱᱟᱜᱼᱟ, ᱠᱷᱟᱵᱟᱨᱮᱨ ᱢᱤᱞ ᱢᱮᱱᱟᱜᱼᱟ, ᱱᱚᱝᱠᱟᱱ ᱵᱤᱥᱚᱭ ᱢᱮᱱᱟᱜᱼᱟ, ᱫᱷᱚᱨᱢᱚ ᱢᱮᱱᱟᱜᱼᱟ᱾ ᱛᱚ ᱟᱢ ᱡᱮᱴᱟᱢ ᱢᱮᱱ ᱠᱮᱫ ᱡᱮ ᱞᱮᱠᱮᱱᱥ ᱡᱮᱴᱟᱢ ᱢᱮᱱᱮᱫ ᱠᱟᱱ, ᱡᱮᱴᱟ ᱨᱮᱭᱟᱜ ᱜᱷᱟᱴᱛᱤ ᱟᱢᱮᱢ ᱩᱫᱩᱜ ᱮᱫ ᱠᱟᱱ, ᱚᱱᱟ ᱜᱷᱟᱴᱛᱤ ᱦᱩᱭᱩᱜ ᱠᱟᱱᱟ ᱡᱮ ᱥᱚᱝᱥᱠᱨᱤᱛᱤ ᱢᱚᱫᱽᱫᱷᱮ ᱨᱮ ᱫᱷᱚᱨᱢᱚ ᱱᱩᱠᱩ ᱠᱚ ᱵᱟᱫ ᱠᱮᱫᱟ᱾ ᱴᱷᱤᱠ ᱜᱮᱭᱟ, ᱫᱷᱚᱨᱢᱚ ᱠᱚ ᱵᱟᱫ ᱠᱮᱫᱟ, ᱚᱱᱟ ᱦᱤᱥᱟᱹᱵ ᱛᱮ ᱩᱱᱠᱩ ᱠᱚ ᱵᱟᱫᱚᱜᱼᱟ᱾ ᱛᱟᱦᱞᱮ ᱚᱱᱟ ᱦᱤᱥᱟᱹᱵ ᱛᱮ ᱢᱟ ᱟᱢ ᱦᱚᱸ ᱥᱟᱶᱛᱟᱞ ᱢᱟ ᱵᱟᱝ ᱠᱟᱱ᱾ ᱟᱫᱚ ᱯᱟᱹᱧᱪᱤ ᱯᱟᱲᱦᱟᱴ ᱢᱟ ᱵᱟᱹᱧ ᱵᱟᱹᱜᱤ ᱟᱠᱟᱫ ᱤᱧ ᱢᱟ᱾ ᱠᱟᱨᱚᱱ ᱥᱚᱝᱥᱠᱨᱤᱛᱤ ᱢᱚᱫᱽᱫᱷᱮ ᱨᱮ ᱟᱢ ᱯᱳᱥᱟᱠ ᱵᱟᱹᱱᱩᱜ ᱛᱟᱢᱟ᱾ ᱵᱟᱹᱧ ᱵᱟᱹᱜᱤ ᱟᱠᱟᱫᱟ ᱛᱚ, ᱯᱟᱹᱧᱪᱤ ᱯᱟᱲᱦᱟᱴ ᱤᱧ ᱵᱟᱹᱜᱤ ᱟᱠᱟᱫᱟ ᱤᱧ? ᱵᱟᱝ, ᱵᱟᱝ, ᱴᱷᱤᱠ ᱜᱮᱭᱟ, ᱴᱷᱤᱠ ᱜᱮᱭᱟ, ᱵᱟᱢ ᱵᱟᱹᱜᱤ ᱠᱟᱣᱫᱟ, ᱠᱤᱱᱛᱩ ᱵᱟᱢ ᱵᱟᱹᱜᱤ ᱠᱟᱣᱫᱟ ᱫᱚ ᱪᱮᱠᱟᱛᱮ? ᱦᱚᱲ ᱥᱚᱝᱥᱠᱨᱤᱛᱤ ᱜᱚᱛᱚ ᱵᱷᱟᱵᱮ ᱯᱟᱹᱧᱪᱤ ᱯᱟᱲᱦᱟᱴ ᱥᱚᱵ ᱥᱚᱢᱚᱭ ᱠᱚ ᱦᱚᱨᱚᱜ ᱠᱟᱫᱟ, ᱥᱚᱵ ᱥᱚᱢᱚᱭᱮᱨ ᱡᱚᱱᱱᱚ᱾ ᱠᱷᱟᱹᱞᱤ ᱡᱮ ᱤᱧ ᱡᱟᱦᱮᱨ ᱵᱚᱸᱜᱟᱭᱟ ᱥᱮ ᱵᱟᱦᱟ ᱵᱚᱸᱜᱟ ᱞᱟᱹᱜᱤᱫ ᱤᱧ ᱪᱟᱞᱟᱜᱼᱟ ᱥᱮ ᱥᱚᱨᱦᱟᱭ ᱞᱟᱹᱜᱤᱫ ᱤᱧ ᱪᱟᱞᱟᱜᱼᱟ, ᱛᱚᱠᱷᱚᱱ ᱠᱷᱟᱹᱞᱤᱧ ᱵᱮᱵᱚᱦᱟᱨᱟ, ᱮᱢᱚᱱ ᱫᱚ ᱛᱷᱚᱨ ᱵᱟᱝ᱾ 24/7᱾ ᱦᱮᱸ᱾ ᱟᱫᱚ ᱛᱟᱦᱞᱮ ᱟᱢ ᱛᱤᱦᱤᱧ ᱡᱮᱢ ᱢᱮᱱᱮᱫ ᱠᱟᱱ ᱥᱚᱝᱥᱠᱨᱤᱛᱤ ᱢᱚᱫᱽᱫᱷᱮ ᱨᱮ ᱫᱷᱚᱨᱢᱚ ᱠᱚ ᱵᱟᱫ ᱠᱟᱜ ᱤᱭᱟᱹᱛᱮ ᱩᱱᱠᱩ ᱫᱚ ᱥᱟᱱᱛᱟᱞ ᱠᱚ ᱵᱟᱝ ᱠᱟᱱᱟ, ᱛᱟᱦᱞᱮ ᱚᱱᱟ ᱦᱤᱥᱟᱹᱵ ᱛᱮ ᱢᱟ ᱟᱢ ᱦᱚᱸ ᱵᱟᱝ ᱠᱟᱱᱟ᱾ ᱟᱪᱪᱷᱟ, ᱴᱷᱤᱠ ᱜᱮᱭᱟ, ᱚᱱᱟᱧ ᱞᱟᱹᱭᱟᱫ ᱢᱮᱭᱟ᱾ ᱱᱤᱛᱚᱜ ᱩᱱᱤ ᱫᱚᱭ ᱵᱟᱫ ᱠᱟᱫᱟ, ᱟᱨ ᱤᱧ ᱫᱚ ᱵᱟᱹᱧ ᱵᱟᱫ ᱠᱟᱫᱟ᱾ ᱤᱧ ᱦᱩᱭᱩᱜ ᱠᱟᱱᱟ ᱯᱚᱨᱤᱥᱛᱷᱤᱛᱤᱨ ᱠᱟᱨᱚᱱᱮ ᱠᱤᱪᱷᱩ ᱥᱚᱢᱚᱭ ᱤᱱᱴᱟᱨᱱᱮᱥᱱᱟᱞ ᱰᱨᱮᱥ ᱡᱮᱴᱟ ᱦᱚᱨᱚᱜ ᱞᱟᱜᱟᱣᱤᱧ ᱠᱟᱱᱟ᱾ ᱮᱠᱷᱚᱱ ᱤᱧᱟᱹᱜ ᱥᱚᱝᱥᱠᱨᱤᱛᱤᱨ ᱠᱟᱨᱚᱱᱮ ᱤᱱᱴᱟᱨᱱᱮᱥᱱᱟᱞ ᱰᱨᱮᱥ ᱪᱮᱫᱟᱜ? ᱟᱢ ᱫᱨᱚᱯᱚᱫᱤ ᱢᱩᱨᱢᱩ ᱧᱮᱞᱮ ᱢᱮ᱾ ᱟᱸᱡᱚᱢ ᱪᱟᱵᱟ ᱞᱮᱢ᱾ ᱵᱷᱟᱨᱚᱛ ᱨᱮᱱ ᱨᱟᱥᱴᱨᱚᱯᱚᱛᱤ ᱫᱨᱚᱯᱚᱫᱤ ᱢᱩᱨᱢᱩ ᱧᱮᱞᱮ ᱢᱮ, ᱩᱱᱤ ᱡᱟᱦᱟᱸ ᱨᱮᱜᱮ ᱪᱟᱞᱟᱜ ᱥᱟᱹᱲᱤ ᱵᱟᱸᱫᱮ ᱠᱟᱛᱮ ᱪᱟᱞᱟᱜᱼᱟ᱾ ᱪᱟᱞᱟᱣ ᱦᱚᱪᱚᱱᱟᱭ᱾ ᱤᱧᱟᱹᱜ ᱟᱵᱚ ᱵᱟᱝᱞᱟᱫᱮᱥ ᱨᱮᱱ ᱥᱟᱵᱮᱠ ᱯᱨᱚᱫᱷᱟᱱ ᱢᱚᱱᱛᱨᱤ ᱥᱮᱠ ᱦᱟᱥᱤᱱᱟ, ᱩᱱᱤ ᱛᱚ ᱥᱚᱝᱥᱠᱨᱤᱛᱤ ᱵᱟᱭ ᱵᱟᱹᱜᱤ ᱟᱠᱟᱫᱟ᱾ ᱩᱱᱤ ᱡᱚᱠᱷᱚᱱ ᱡᱟᱛᱤᱥᱚᱝᱜᱷᱚ ᱨᱮ ᱪᱟᱞᱟᱣ ᱠᱟᱱᱟ ᱥᱮ ᱡᱮᱠᱳᱱᱳ ᱵᱚᱦᱤᱨᱵᱤᱥᱥᱚᱭ ᱪᱟᱞᱟᱣ ᱠᱟᱱᱟ, ᱩᱱᱤ ᱛᱚ ᱥᱟᱹᱲᱤ ᱵᱟᱸᱫᱮ ᱠᱟᱛᱮ ᱪᱟᱞᱟᱣ ᱠᱟᱱᱟ᱾ ᱟᱪᱪᱷᱟ, ᱩᱱᱤ ᱫᱚ ᱛᱷᱚᱨ ᱵᱟᱭ ᱦᱚᱨᱚᱜ ᱠᱟᱫᱟ ᱥᱟᱨᱴ ᱯᱮᱱᱴ᱾ ᱟᱪᱪᱷᱟ, ᱟᱸᱡᱚᱢ ᱞᱮᱢ᱾ ᱚᱸᱰᱮ ᱫᱚ ᱛᱷᱚᱨ ᱩᱱᱤ ᱫᱚ ᱛᱷᱚᱨ ᱥᱚᱝᱥᱠᱨᱤᱛᱤ ᱫᱚ ᱵᱟᱭ ᱵᱟᱹᱜᱤ ᱠᱟᱣᱫᱟ᱾ ᱛᱟᱦᱞᱮ ᱟᱢ ᱛᱮᱦᱮᱧ ᱚᱠᱟ ᱯᱨᱮᱠᱠᱷᱟᱯᱚᱴ ᱛᱮᱢ ᱢᱮᱱᱫᱟ ᱡᱮ ᱛᱮᱦᱮᱧ ᱚᱯᱷᱤᱥᱤᱭᱟᱞ ᱰᱨᱮᱥ ᱟᱢ ᱦᱚᱨᱚᱜ ᱞᱟᱜᱟᱣ ᱟᱢᱟ? ᱟᱪᱪᱷᱟ, ᱤᱧ ᱞᱟᱹᱭᱟᱢ ᱠᱟᱱᱟ, ᱤᱧ ᱢᱮᱛᱟᱢ ᱠᱟᱱᱟ, ᱟᱸᱡᱚᱢ ᱞᱮᱢ᱾ ᱡᱮ ᱦᱩᱭᱩᱜ ᱠᱟᱱᱟ, ᱤᱱᱴᱟᱨᱱᱮᱥᱱᱟᱞ ᱰᱨᱮᱥ ᱨᱮᱱᱟᱜ ᱵᱤᱥᱚᱭ ᱢᱟᱢ ᱵᱩᱡᱷᱟᱹᱣ ᱠᱮᱫ ᱜᱮ, ᱵᱩᱡᱷᱟᱹᱣ ᱠᱮᱫᱟᱢ ᱛᱚ ᱵᱟᱝ? ᱮᱠᱷᱚᱱ ᱟᱢ ᱡᱩᱫᱤᱢ ᱠᱷᱚᱡᱚᱜ ᱠᱟᱱ ᱠᱷᱟᱡ, ᱤᱱᱴᱟᱨᱱᱮᱥᱱᱟᱞ ᱰᱨᱮᱥ ᱟᱪᱪᱷᱟ, ᱡᱮᱴᱟ ᱵᱟᱝ, ᱤᱱᱟᱹ ᱴᱩᱠᱩᱢ ᱵᱩᱡᱷᱟᱹᱣ ᱠᱮᱫᱟ ᱛᱚ? ᱤᱱᱴᱟᱨᱱᱮᱥᱱᱟᱞ ᱰᱨᱮᱥ ᱡᱮᱴᱟ, ᱚᱱᱟ ᱢᱮᱱ ᱠᱟᱜ᱾ ᱟᱪᱪᱷᱟ, ᱞᱟᱹᱭ ᱦᱚᱪᱚᱧ ᱞᱮᱢ, ᱟᱸᱡᱚᱢ ᱞᱮᱢ, ᱟᱸᱡᱚᱢ ᱤᱫᱤ ᱞᱮᱢ, ᱤᱧ ᱢᱤᱫᱴᱮᱡ ᱢᱤᱫᱴᱮᱡ ᱛᱮᱧ ᱞᱟᱹᱭ ᱤᱫᱤᱭᱟᱢ ᱠᱟᱱᱟ᱾ ᱟᱢ ᱠᱷᱚᱡᱚᱜ ᱠᱟᱱᱟ ᱥᱚᱵ ᱥᱚᱢᱚᱭ ᱱᱤᱭᱟᱹ ᱰᱨᱮᱥ ᱤᱧ ᱦᱚᱨᱚᱜᱟ, ᱦᱮᱸ? ᱛᱚ ᱚᱱᱟ ᱚᱵᱚᱥᱥᱳᱭ, ᱥᱚᱝᱥᱠᱨᱤᱛᱤ ᱵᱚᱡᱟᱭ ᱫᱚᱦᱚ ᱞᱟᱹᱜᱤᱫ ᱢᱟ ᱚᱵᱚᱥᱥᱳᱭ ᱦᱚᱨᱚᱜ ᱞᱟᱜᱟᱣ ᱟᱢᱟ᱾ ᱦᱮᱸ, ᱚᱵᱚᱥᱥᱳᱭ ᱦᱚᱨᱚᱜ ᱞᱟᱜᱟᱣ ᱟᱢᱟ, ᱠᱤᱱᱛᱩ ᱟᱢᱟᱜ ᱠᱤᱪᱷᱩ ᱯᱚᱨᱤᱵᱮᱥ ᱢᱮᱱᱟᱜ ᱛᱟᱢᱟ, ᱡᱮ ᱯᱚᱨᱤᱵᱮᱥ ᱫᱚ ᱚᱱᱟ ᱵᱟᱢ ᱛᱮᱭᱟᱨ ᱫᱟᱲᱮ ᱠᱟᱫᱟ ᱟᱢ᱾ ᱦᱮᱸ, ᱛᱮᱦᱮᱧ ᱵᱟᱝᱞᱟ ᱫᱤᱥᱚᱢ ᱞᱮᱠᱟᱱ ᱥᱚᱝᱥᱚᱫ ᱨᱮ ᱪᱟᱞᱟᱣ ᱠᱟᱛᱮ ᱡᱩᱫᱤ ᱟᱢ ᱯᱟᱹᱧᱪᱤ ᱯᱟᱲᱦᱟᱴ ᱱᱤᱭᱮᱢ ᱛᱤᱸᱜᱩ ᱞᱮᱱᱠᱷᱟᱱ, ᱚᱠᱚᱭ ᱦᱚᱸ ᱪᱮᱫ ᱵᱟᱠᱚ ᱢᱮᱛᱟᱢᱟ᱾ ᱠᱤᱱᱛᱩ ᱚᱱᱟ ᱯᱚᱨᱤᱵᱮᱥ ᱵᱟᱢ ᱛᱮᱭᱟᱨ ᱫᱟᱲᱮ ᱠᱟᱫᱟ, ᱵᱟᱵᱚᱱ ᱛᱮᱭᱟᱨ ᱫᱟᱲᱮ ᱠᱟᱫᱟ ᱟᱵᱚ᱾ ᱦᱮᱸ᱾ ᱚᱱᱟ ᱯᱚᱨᱤᱵᱮᱥ ᱪᱤᱠᱟᱛᱮ ᱵᱟᱝ ᱛᱮᱭᱟᱨ ᱠᱟᱱᱟ ᱟᱵᱚᱣᱟᱜ? ᱚᱱᱟ ᱵᱟᱵᱚᱱ ᱛᱮᱭᱟᱨ ᱫᱟᱲᱮ ᱠᱟᱫᱟ ᱟᱵᱚ, ᱚᱱᱟ ᱫᱚ ᱟᱵᱚᱣᱟᱜ ᱵᱮᱨᱛᱷᱚᱛᱟ ᱠᱟᱱᱟ᱾ ᱠᱤᱱᱛᱩ ᱮᱨ ᱢᱟᱱᱮ ᱚᱱᱟ ᱥᱟᱛᱮ ᱫᱚ ᱫᱷᱚᱨᱢᱚ ᱟᱪᱪᱷᱟ, ᱟᱵᱚᱣᱟᱜ ᱵᱮᱨᱛᱷᱚᱛᱟ ᱠᱟᱱᱟ᱾ ᱟᱪᱪᱷᱟ, ᱞᱟᱹᱭᱟᱢ ᱞᱟᱹᱜᱤᱫ᱾ ᱛᱚ ᱱᱚᱣᱟ ᱦᱚᱸ ᱢᱟ ᱟᱵᱚᱣᱟᱜ ᱵᱮᱨᱛᱷᱚᱛᱟ ᱠᱟᱱ᱾ ᱟᱪᱪᱷᱟ, ᱱᱚᱣᱟ ᱦᱚᱸ ᱢᱟ ᱟᱵᱚᱣᱟᱜ ᱵᱮᱨᱛᱷᱚᱛᱟ ᱠᱟᱱ ᱡᱮ ᱟᱵᱚ ᱥᱚᱴᱷᱤᱠ ᱵᱷᱟᱵᱮ ᱵᱟᱵᱚ ᱯᱨᱚᱪᱟᱨ ᱫᱟᱲᱮ ᱠᱟᱣᱫᱟ᱾ ᱴᱷᱤᱠ ᱜᱮᱭᱟ, ᱚᱱᱟᱧ ᱵᱩᱡᱷᱟᱹᱣ ᱦᱚᱪᱚᱭᱮᱫ ᱢᱮᱭᱟ᱾ ᱤᱧ ᱢᱮᱛᱟᱢ ᱠᱟᱱᱟ ᱡᱮ ᱮᱨ ᱢᱟᱱᱮ ᱮᱭ ᱱᱚᱭ ᱡᱮ ᱤᱧ ᱯᱟᱹᱧᱪᱤᱧ ᱵᱟᱹᱜᱤ ᱟᱠᱟᱫᱟ᱾ ᱛᱤᱦᱤᱧ ᱥᱚᱝᱥᱚᱫ ᱨᱮ ᱯᱟᱹᱧᱪᱤ ᱵᱟᱹᱧ ᱰᱮᱸᱜᱟ ᱫᱟᱲᱮᱭᱟᱜ ᱠᱟᱱᱟ, ᱦᱮᱸ? ᱛᱤᱦᱤᱧ ᱯᱟᱹᱧᱪᱤ ᱰᱮᱸᱜᱟ ᱠᱟᱛᱮ ᱥᱠᱩᱞ ᱵᱟᱹᱧ ᱪᱟᱞᱟᱣ ᱫᱟᱲᱮᱭᱟᱜ ᱠᱟᱱᱟ᱾ ᱮᱨ ᱢᱟᱱᱮ ᱮᱭ ᱱᱚᱭ ᱡᱮ ᱤᱧ ᱯᱟᱹᱧᱪᱤᱧ ᱵᱟᱹᱜᱤ ᱟᱠᱟᱫᱟ, ᱥᱮ ᱪᱮᱫ? ᱤᱧ ᱚᱠᱟ ᱡᱟᱭᱜᱟ ᱨᱮ ᱱᱤᱭᱟᱹ ᱜᱷᱟᱹᱲᱤᱡ ᱛᱮ ᱚᱠᱟ ᱡᱟᱭᱜᱟ ᱨᱮ ᱤᱧ ᱦᱟᱯᱳᱭ, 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 ᱢᱤᱫᱴᱮᱡ ᱠᱚᱥᱪᱮᱱ᱾ ᱢᱤᱫᱴᱮᱡ ᱤᱧᱟᱹᱜ ᱠᱚᱥᱪᱮᱱ ᱡᱮ ᱱᱤᱭᱟᱹ ᱪᱟᱵᱟ ᱟᱢ ᱢᱮᱱ ᱠᱮᱫᱟ ᱡᱮ ᱥᱠᱩᱞ ᱨᱮ ᱵᱟᱢ ᱪᱟᱞᱟᱣ ᱫᱟᱲᱮᱭᱟᱜ᱾ ᱟᱪᱪᱷᱟ, ᱱᱤᱭᱟᱹ ᱤᱧᱟᱹᱜ ᱢᱤᱫᱴᱮᱡ ᱠᱚᱥᱪᱮᱱ ᱥᱚᱨᱴ ᱠᱟᱛᱮ ᱨᱮ᱾ ᱱᱤᱭᱟᱹ ᱪᱟᱵᱟ ᱦᱚᱪᱚᱧ ᱞᱮᱢ, ᱤᱱᱟᱹ ᱡᱤᱱᱤᱥ ᱠᱚ᱾ ᱚᱱᱟ ᱠᱚᱥᱪᱮᱱ ᱫᱚ ᱦᱩᱭᱩᱜ ᱠᱟᱱᱟ ᱡᱮ ᱦᱮᱸ, ᱞᱟᱹᱭ ᱢᱮ᱾ ᱟᱪᱪᱷᱟ, ᱞᱟᱹᱭ ᱢᱮ᱾ ᱟᱪᱪᱷᱟ, ᱟᱢᱟᱜ ᱱᱤᱭᱟᱹ ᱥᱟᱛᱮ ᱜᱮ ᱨᱤᱞᱮᱴᱮᱰ ᱟᱢᱟᱜ ᱯᱨᱚᱥᱱᱚ ᱠᱟᱱᱟ, ᱞᱟᱹᱭ ᱞᱮᱢ᱾ ᱦᱮᱸ, ᱱᱤᱭᱟᱹ ᱥᱟᱛᱮ ᱜᱮ ᱨᱤᱞᱮᱴᱮᱰ ᱮᱭ ᱠᱟᱨᱚᱱᱮ ᱡᱮ ᱟᱢ ᱢᱮᱱ ᱠᱮᱫᱟ ᱚᱯᱷᱤᱥ ᱟᱫᱟᱞᱚᱛ ᱨᱮ ᱟᱢ ᱵᱟᱢ ᱪᱟᱞᱟᱣ ᱫᱟᱲᱮᱭᱟᱜ ᱠᱟᱱᱟ ᱯᱟᱹᱧᱪᱤ ᱯᱟᱲᱦᱟᱴ ᱦᱚᱨᱚᱜ ᱠᱟᱛᱮ᱾ ᱦᱮᱸ᱾ ᱛᱚ ᱯᱟᱹᱧᱪᱤ ᱯᱟᱲᱦᱟᱴ ᱦᱚᱨᱚᱜ ᱠᱟᱛᱮ ᱟᱢ ᱡᱚᱠᱷᱚᱱ ᱚᱸᱰᱮ ᱵᱟᱢ ᱪᱟᱞᱟᱣ ᱫᱟᱲᱮ ᱠᱟᱣᱫᱟ, ᱟᱢ ᱡᱮ ᱱᱤᱛᱚᱜ ᱚᱲᱟᱜ ᱨᱮ ᱢᱮᱱᱟᱢ, ᱵᱚᱨᱛᱚᱢᱟᱱ ᱮᱭ ᱥᱚᱢᱚᱭ ᱟᱢ ᱠᱤᱱᱛᱩ ᱚᱲᱟᱜ ᱨᱮ ᱢᱮᱱᱟᱢᱟ, ᱦᱮᱸ ᱥᱮ ᱵᱟᱝ? ᱦᱮᱸ, ᱛᱚ ᱚᱲᱟᱜ ᱨᱮ ᱢᱮᱱᱟᱢ ᱠᱷᱟᱡ ᱟᱢ ᱡᱮ ᱱᱤᱛᱚᱜ ᱚᱱᱟ ᱴᱤ ᱥᱟᱨᱴ ᱮᱢ ᱦᱚᱨᱚᱜ ᱠᱟᱜ, ᱚᱱᱟ ᱴᱤ ᱥᱟᱨᱴ ᱫᱚ ᱛᱚ ᱥᱟᱶᱛᱟᱞᱟᱜ ᱥᱚᱝᱥᱠᱨᱤᱛᱤ ᱫᱚ ᱵᱟᱝ ᱠᱟᱱᱟ᱾ ᱟᱪᱪᱷᱟ, ᱵᱟᱝ ᱠᱟᱱᱟ, ᱦᱮᱸ᱾ ᱦᱮᱸ, ᱛᱟᱦᱞᱮ ᱵᱟᱝ ᱠᱟᱱ ᱠᱷᱟᱡ ᱟᱢ ᱦᱚᱸ ᱛᱚ ᱚᱱᱟ ᱥᱚᱝᱥᱠᱨᱤᱛᱤ ᱫᱚ ᱵᱟᱢ ᱵᱚᱡᱟᱭ ᱫᱚᱦᱚ ᱞᱮᱫᱟ᱾ ᱟᱪᱪᱷᱟ, ᱱᱚᱰᱮ ᱡᱤᱱᱤᱥ ᱦᱩᱭᱩᱜ ᱠᱟᱱᱟ, ᱚᱱᱟ ᱡᱤᱱᱤᱥ ᱜᱤᱧ ᱞᱟᱹᱭᱟ᱾ ᱦᱮᱸ ᱥᱮ ᱵᱟᱝ? ᱤᱧ ᱠᱷᱟᱹᱞᱤ ᱱᱤᱱᱟᱹᱜ ᱜᱟᱱ ᱞᱟᱹᱭᱟᱹᱧ ᱢᱮ ᱡᱮ ᱦᱮᱸ ᱥᱮ ᱵᱟᱝ? ᱵᱚᱡᱟᱭ ᱫᱚᱦᱚ ᱠᱟᱹᱫᱟᱹᱧ ᱟᱨᱤᱧ ᱵᱚᱨᱡᱚᱱ ᱠᱟᱫᱟ, ᱱᱤᱭᱟᱹ ᱵᱟᱨᱭᱟ ᱡᱤᱱᱤᱥ, ᱵᱟᱨ ᱨᱚᱠᱚᱢ ᱡᱤᱱᱤᱥ ᱠᱟᱱᱟ, ᱦᱮᱸ᱾ ᱤᱧ ᱯᱟᱹᱧᱪᱤ ᱯᱟᱲᱦᱟᱴ ᱤᱧ ᱵᱚᱨᱡᱚᱱ ᱠᱟᱫᱟ, ᱵᱟᱹᱜᱤ ᱠᱟᱫᱟ᱾ ᱱᱤᱛᱚᱜ ᱵᱟᱹᱧ ᱦᱚᱨᱚᱜ ᱠᱟᱫᱟ, ᱴᱷᱤᱠ ᱜᱮᱭᱟ, ᱱᱤᱛᱚᱜ ᱵᱟᱹᱧ ᱦᱚᱨᱚᱜ ᱠᱟᱫᱟ᱾ ᱯᱟᱲᱦᱟᱴ ᱫᱚ ᱡᱚᱛᱚ ᱦᱚᱲ ᱫᱚ ᱵᱟᱠᱚ ᱵᱚᱨᱡᱚᱱ ᱠᱟᱫᱟ᱾ ᱟᱪᱪᱷᱟ, ᱤᱠᱳᱜ ᱠᱟᱱᱟ᱾ ᱵᱚᱨᱡᱚᱱ ᱢᱟ, ᱵᱟᱝ, ᱵᱚᱨᱡᱚᱱ ᱨᱮᱭᱟᱜ ᱡᱮᱴᱟ ᱵᱤᱥᱚᱭ ᱦᱤᱡᱩᱜ ᱠᱟᱱᱟ, ᱵᱚᱨᱡᱚᱱ ᱢᱚᱫᱽᱫᱷᱮ ᱨᱮ ᱠᱷᱟᱹᱞᱤ ᱡᱩᱫᱤ ᱚᱠᱚᱭ ᱠᱚ ᱤᱥᱟᱹᱭ ᱠᱟᱱ ᱠᱷᱟᱡ, ᱩᱱᱠᱩ ᱡᱩᱫᱤ ᱠᱚ ᱵᱚᱨᱡᱚᱱ ᱠᱟᱜ ᱠᱷᱟᱡ, ᱚᱱᱟ ᱫᱚ ᱠᱷᱟᱹᱞᱤ ᱫᱷᱚᱨᱢᱚ ᱠᱚ ᱵᱚᱨᱡᱚᱱ ᱠᱟᱫᱟ᱾ ᱦᱮᱸ, ᱜᱩᱨᱩᱛᱛᱚᱯᱩᱨᱱᱚ ᱡᱤᱱᱤᱥ ᱠᱟᱱᱟ᱾ ᱪᱮᱫᱟᱜ ᱮᱢ ᱵᱚᱨᱡᱚᱱᱟ? ᱜᱩᱨᱩᱛᱛᱚᱯᱩᱨᱱᱚ ᱡᱤᱱᱤᱥ, ᱟᱪᱪᱷᱟ, ᱟᱪᱪᱷᱟ᱾ ᱵᱟᱝ, ᱦᱟᱯᱳᱭ᱾ ᱥᱟᱣᱩᱱᱰ ᱮ ᱰᱤᱥᱴᱟᱨᱵ ᱧᱚᱜ ᱮᱫᱟ᱾ ᱜᱩᱨᱩᱛᱛᱚᱯᱩᱨᱱᱚ ᱡᱤᱱᱤᱥ ᱮᱢᱚᱱ ᱫᱚ ᱵᱟᱝ᱾ ᱥᱟᱣᱩᱱᱰ ᱛᱷᱚᱲᱟ ᱤᱠᱳᱜ ᱠᱟᱱᱟ, ᱤᱠᱳᱜ ᱠᱟᱱᱟ ᱟᱢᱟᱜ᱾ ᱠᱞᱤᱭᱟᱨ ᱮᱠᱷᱚᱱ? ᱦᱮᱞᱳ᱾ ᱦᱮᱸ, ᱱᱤᱛᱚᱜ ᱴᱷᱤᱠ ᱜᱮᱭᱟ᱾ ᱱᱤᱛᱚᱜ ᱴᱷᱤᱠ ᱜᱮᱭᱟ᱾ ᱟᱪᱪᱷᱟ, ᱤᱧ ᱡᱮᱴᱟᱧ ᱢᱮᱱᱮᱫ ᱠᱟᱱ ᱛᱟᱦᱮᱱ ᱡᱮ ᱤᱧ ᱥᱚᱝᱥᱠᱨᱤᱛᱤ ᱱᱤᱛᱚᱜ ᱵᱟᱹᱧ ᱦᱚᱨᱚᱜ ᱮᱫᱟ, ᱠᱳᱱᱳ ᱠᱟᱨᱚᱱᱮ, ᱚᱵᱵᱷᱟᱥ ᱠᱟᱨᱚᱱᱮ ᱥᱮ ᱡᱮ ᱠᱟᱨᱚᱱᱮ ᱦᱳᱠ, ᱥᱠᱩᱞ ᱨᱮ ᱪᱟᱞᱟᱣ ᱠᱟᱛᱮ ᱵᱟᱹᱧ ᱦᱚᱨᱚᱜ ᱮᱫᱟ, ᱥᱚᱝᱥᱚᱫ ᱨᱮ ᱪᱟᱞᱟᱣ ᱠᱟᱛᱮ ᱵᱟᱹᱧ ᱦᱚᱨᱚᱜ ᱮᱫᱟ᱾ ᱮᱨ ᱢᱟᱱᱮ ᱮᱭ ᱱᱚᱭ ᱡᱮ ᱤᱧ ᱯᱟᱹᱧᱪᱤ ᱯᱟᱲᱦᱟᱴ ᱤᱧ ᱵᱟᱹᱜᱤ ᱟᱠᱟᱫᱟ᱾ ᱤᱧ ᱯᱟᱹᱧᱪᱤ ᱯᱟᱲᱦᱟᱴ ᱤᱧ ᱦᱚᱨᱚᱜ ᱮᱫᱟ᱾ ᱤᱧ ᱦᱚᱨᱚᱜ ᱮᱫᱟ᱾ ᱚᱠᱚᱭ ᱠᱷᱨᱤᱥᱴᱟᱱ ᱠᱟᱱ ᱩᱱᱤ ᱦᱚᱸ ᱛᱷᱚ ᱩᱱᱤ ᱡᱮ ᱯᱟᱹᱧᱪᱤ ᱦᱮᱸ, ᱟᱪᱪᱷᱟ᱾ ᱛᱚ ᱚᱱᱟ ᱫᱚ ᱥᱟᱵ ᱫᱚᱦᱚ ᱟᱠᱟᱫᱟ᱾ ᱟᱪᱪᱷᱟ, ᱱᱤᱛᱚᱜ ᱠᱳᱱᱳ ᱱᱟ ᱠᱳᱱᱳ ᱵᱷᱟᱵᱮ ᱩᱱᱤ ᱴᱷᱮᱱ ᱦᱚᱸ ᱚᱱᱟ ᱫᱚ ᱢᱮᱱᱟᱜᱼᱟ᱾ ᱟᱪᱪᱷᱟ, ᱱᱤᱛᱚᱜ ᱞᱟᱹᱭᱟᱹᱧ ᱢᱮ, ᱚᱠᱚᱭ ᱤᱥᱟᱹᱭ ᱠᱟᱱ ᱛᱟᱵᱚᱱ ᱩᱱᱤ ᱟᱵᱚᱣᱟᱜ ᱫᱷᱚᱨᱚᱢᱮ ᱥᱟᱵ ᱫᱚᱦᱚ ᱠᱟᱫᱟ? ᱫᱷᱚᱨᱚᱢ ᱵᱟᱭ ᱥᱟᱵ ᱫᱚᱦᱚ ᱠᱟᱫᱟ, ᱮᱴᱟ ᱡᱮᱢᱚᱱ ᱴᱷᱤᱠ ᱜᱮᱭᱟ᱾ ᱛᱟᱦᱞᱮ ᱢᱟ ᱚᱱᱟ ᱦᱤᱥᱟᱹᱵ ᱛᱮ ᱛᱤᱦᱤᱧ ᱥᱟᱹᱨᱤ ᱥᱟᱨᱱᱟ ᱨᱮᱱ ᱦᱚᱸ ᱢᱚᱱᱮ ᱠᱚᱨᱟᱣ ᱠᱟᱢ ᱟᱱᱩᱢᱟᱱᱤᱠ ᱦᱤᱥᱟᱹᱵ ᱥᱟᱹᱨᱤ ᱥᱟᱨᱱᱟ ᱚᱠᱚᱭ ᱠᱚ ᱯᱟᱞᱚᱱᱮᱫ ᱠᱟᱱ ᱩᱱᱠᱩ ᱢᱚᱫᱽᱫᱷᱮ ᱨᱮᱦᱚᱸ ᱢᱤᱥᱨᱚ ᱢᱮᱱᱟᱜ ᱠᱚᱣᱟ᱾ ᱢᱤᱥᱨᱚ ᱡᱮᱢᱚᱱ ᱢᱤᱥᱨᱚ ᱡᱩᱫᱟᱹ ᱡᱤᱱᱤᱥ ᱠᱟᱱᱟ, ᱢᱤᱥᱨᱚ ᱡᱩᱫᱟᱹ ᱡᱤᱱᱤᱥ ᱠᱟᱱᱟ, ᱵᱟᱝ, ᱵᱟᱝ᱾ ᱵᱚᱨᱡᱚᱱ ᱡᱩᱫᱟᱹ ᱡᱤᱱᱤᱥ ᱠᱟᱱᱟ᱾ ᱢᱤᱥᱨᱚ ᱚᱠᱚᱭ ᱢᱮᱱᱟᱭ? ᱚᱠᱚᱭ ᱢᱤᱥᱨᱚ ᱢᱮᱱᱟᱭ, ᱩᱱᱤ ᱫᱚ ᱪᱮᱫ ᱛᱟᱦᱞᱮ ᱵᱟᱭ, ᱩᱱᱤ ᱫᱚ ᱛᱟᱦᱞᱮ ᱪᱮᱫ ᱞᱮᱠᱟ ᱦᱤᱥᱟᱹᱵ ᱛᱮ ᱯᱟᱲᱟᱣᱱᱟ? ᱚᱠᱚᱭ ᱢᱤᱥᱨᱚ ᱠᱟᱱ, ᱩᱱᱤ ᱫᱚ ᱡᱮᱜᱩᱞᱳᱭ ᱢᱮᱥᱟᱞ ᱠᱟᱜ, ᱥᱮᱴᱟᱭ ᱵᱷᱩᱞ ᱠᱟᱫᱟ᱾ ᱦᱮᱸ, ᱩᱱᱤ ᱫᱚ ᱢᱤᱥᱨᱚ ᱥᱚᱝᱥᱠᱨᱤᱛᱤ ᱨᱮᱜᱮ ᱢᱮᱱᱟᱭᱟ᱾ ᱟᱫᱚ ᱢᱤᱥᱨᱚ ᱥᱚᱝᱥᱠᱨᱤᱛᱤ ᱨᱮᱜᱮ ᱢᱮᱱᱟᱭᱟ, ᱚᱱᱟ ᱢᱟ ᱤᱧ ᱢᱟ ᱢᱤᱫ ᱜᱷᱟᱹᱲᱤ ᱞᱟᱦᱟᱧ ᱞᱟᱹᱭᱟᱫ ᱢᱮ ᱡᱮ ᱟᱵᱚᱣᱟᱜ ᱪᱚᱨᱪᱟ ᱵᱟᱹᱱᱩᱜᱼᱟ᱾ ᱢᱤᱥᱨᱚ ᱠᱚ ᱱᱤᱭᱟᱹ ᱦᱚᱸ, ᱢᱤᱥᱨᱚ ᱠᱚ ᱵᱤᱨᱩᱫᱽᱫᱷᱮ ᱦᱚᱸ ᱛᱚ ᱤᱧ ᱢᱟᱧ ᱨᱚᱲᱮᱫ ᱠᱟᱱ ᱜᱮ᱾ ᱚᱠᱚᱭ ᱢᱤᱥᱨᱚ ᱟᱠᱟᱫ, ᱩᱱᱤ ᱵᱤᱨᱩᱫᱽᱫᱷᱮ ᱦᱚᱸᱧ ᱨᱚᱲ ᱮᱫᱟ᱾ ᱦᱮᱸ, ᱚᱱᱟ ᱢᱟ ᱴᱷᱤᱠ ᱜᱮᱭᱟ, ᱟᱢ ᱵᱤᱨᱩᱫᱽᱫᱷᱮᱢ ᱨᱚᱲ ᱮᱫᱟ, ᱴᱷᱤᱠ ᱜᱮᱭᱟ, ᱚᱱᱟ ᱟᱢᱮᱢ ᱨᱚᱲ ᱮᱫᱟ, ᱟᱢᱟᱜ ᱨᱚᱲ ᱨᱮᱭᱟᱜ ᱚᱫᱷᱤᱠᱟᱨ ᱢᱮᱱᱟᱜᱼᱟ, ᱠᱤᱱᱛᱩ ᱟᱢᱟᱜ ᱨᱚᱲ ᱠᱟᱨᱚᱱ ᱛᱮ ᱥᱚᱢᱟᱡᱽ ᱨᱮ ᱪᱮᱫ ᱵᱤᱨᱩᱯ ᱢᱤᱫᱴᱮᱡ ᱯᱨᱚᱛᱤᱠᱨᱤᱭᱟ ᱯᱟᱲᱟᱜ ᱠᱟᱱᱟ, ᱚᱱᱟ ᱦᱚᱸ ᱛᱚ ᱧᱮᱞ ᱞᱟᱜᱟᱣ ᱟᱢᱟ᱾ ᱵᱤᱨᱩᱯ ᱯᱨᱚᱛᱤᱠᱨᱤᱭᱟ ᱫᱚ ᱵᱟᱝ ᱯᱟᱲᱟᱜ ᱠᱟᱱᱟ ᱛᱚ᱾ ᱚᱠᱚᱭ ᱥᱟᱱᱛᱟᱞ ᱠᱟᱱ ᱠᱚ ᱩᱱᱠᱩ ᱢᱟ ᱴᱷᱤᱠ ᱜᱮ ᱠᱚ ᱥᱚᱢᱚᱨᱛᱷᱚᱱᱮᱫ ᱠᱟᱱ, ᱚᱠᱚᱭ ᱥᱟᱱᱛᱟᱞ ᱵᱟᱝ ᱠᱟᱱᱟᱭ᱾ ᱚᱠᱚᱭ ᱥᱟᱱᱛᱟᱞ ᱠᱟᱱ, ᱚᱱᱟ ᱨᱮᱭᱟᱜ ᱢᱤᱫ ᱜᱷᱟᱹᱲᱤ ᱞᱟᱦᱟ ᱜᱤᱧ ᱞᱟᱹᱭᱟᱫ ᱢᱮᱭᱟ ᱡᱮ ᱟᱢ ᱜᱮᱢ ᱢᱮᱱ ᱠᱮᱫᱟ ᱡᱮ ᱵᱤᱵᱷᱤᱱᱱᱚ ᱠᱟᱨᱚᱱ ᱵᱚᱥᱚᱛᱚ ᱤᱧ ᱯᱟᱹᱧᱪᱤ ᱯᱟᱲᱦᱟᱴ ᱵᱟᱹᱧ ᱦᱚᱨᱚᱜ ᱫᱟᱲᱮᱭᱟᱜ ᱠᱟᱱᱟ᱾ ᱠᱤᱱᱛᱩ ᱵᱟᱹᱧ ᱵᱚᱨᱡᱚᱱ ᱠᱟᱫᱟ, ᱱᱤᱭᱟᱹ ᱫᱚᱢ ᱵᱩᱡᱷᱟᱹᱣ ᱫᱟ ᱛᱚ? ᱵᱟᱢ ᱵᱚᱨᱡᱚᱱ ᱠᱟᱫᱟ, ᱟᱢ ᱫᱚ ᱛᱤᱱ ᱜᱷᱟᱹᱲᱤᱡ ᱞᱟᱹᱜᱤᱫ ᱚᱱᱟ ᱫᱚ ᱵᱟᱢ ᱵᱚᱨᱡᱚᱱ ᱠᱟᱫᱟ? ᱟᱢ ᱡᱚᱛᱚᱠᱷᱚᱱ ᱢᱟᱹᱡᱷᱤ, ᱵᱟᱝ, ᱦᱟᱯᱳᱭ, ᱡᱚᱛᱚᱠᱷᱚᱱ ᱢᱟᱹᱡᱷᱤ ᱛᱷᱟᱱ ᱨᱮ ᱵᱟᱢ ᱫᱩᱲᱩᱵᱚᱜ ᱠᱟᱱᱟ, ᱛᱚᱛᱚᱠᱷᱚᱱ᱾ ᱢᱟᱹᱡᱷᱤ ᱛᱷᱟᱱ ᱨᱮᱢ ᱫᱩᱲᱩᱵᱚᱜ ᱠᱟᱱᱟ 10 ᱢᱤᱱᱤᱴ ᱞᱟᱹᱜᱤᱫ, 10 ᱢᱤᱱᱤᱴ ᱞᱟᱹᱜᱤᱫ ᱮᱢ ᱯᱟᱹᱧᱪᱤ ᱯᱟᱲᱦᱟᱴ ᱮᱢ ᱵᱟᱸᱫᱮᱭᱮᱱᱟ, ᱴᱷᱤᱠ ᱜᱮᱭᱟ, ᱚᱸᱰᱮ ᱠᱷᱚᱱ ᱵᱮᱨᱮᱫ ᱨᱟᱠᱟᱵ ᱮᱱᱟ, ᱟᱢᱟᱜ ᱥᱚᱝᱥᱠᱨᱤᱛᱤ ᱫᱚ ᱪᱮᱫ ᱛᱟᱨᱯᱚᱨ ᱫᱚ ᱟᱨ ᱵᱟᱹᱱᱩᱜ ᱛᱟᱢᱟ? ᱥᱚᱝᱥᱠᱨᱤᱛᱤ ᱫᱚ ᱚᱱᱟ ᱢᱤᱫᱴᱮᱡ ᱩᱯᱟᱫᱟᱱ ᱫᱚ ᱵᱟᱹᱱᱩᱜᱼᱟ ᱛᱚ᱾ ᱥᱚᱝᱥᱠᱨᱤᱛᱤ ᱨᱮᱱᱟᱜ ᱫᱚ ᱟᱭᱢᱟ ᱩᱯᱟᱫᱟᱱ ᱢᱮᱱᱟᱜᱼᱟ᱾ ᱥᱚᱝᱥᱠᱨᱤᱛᱤ ᱢᱤᱫᱴᱮᱡ ᱩᱯᱟᱫᱟᱱ ᱵᱟᱹᱱᱩᱜᱼᱟ, ᱚᱱᱟᱜᱮ ᱢᱟ ᱤᱧ ᱦᱚᱧ ᱵᱩᱡᱷᱟᱹᱣ ᱦᱚᱪᱚᱭᱮᱫ ᱢᱮ ᱡᱮ ᱥᱚᱝᱥᱠᱨᱤᱛᱤ ᱫᱚ ᱥᱩᱫᱷᱩ ᱢᱟᱛᱨᱚ ᱫᱷᱚᱨᱢᱚ ᱴᱷᱮᱱ ᱫᱚ ᱟᱴᱚᱠ ᱫᱚ ᱵᱟᱝ ᱛᱟᱦᱮᱱᱟ᱾ ᱵᱟᱝ, ᱠᱤᱱᱛᱩ ᱟᱸᱡᱚᱢ ᱢᱮ᱾ ᱢᱤᱫ ᱜᱷᱟᱹᱲᱤ ᱞᱟᱦᱟᱨᱮ ᱩᱫᱟᱦᱚᱨᱚᱱ ᱤᱧ ᱮᱢᱟᱫ ᱢᱮ᱾ 18 ᱠᱮᱨᱮᱴ ᱨᱮᱭᱟᱜ ᱥᱚᱱᱟ, ᱚᱱᱟᱨᱮ 85% ᱥᱚᱱᱟ ᱢᱮᱱᱟᱜᱼᱟ, ᱵᱟᱹᱠᱤ ᱟᱸᱡᱚᱢ ᱢᱮ᱾ ᱟᱪᱪᱷᱟ, ᱫᱷᱚᱨᱢᱚ ᱦᱩᱭᱩᱜ ᱠᱟᱱᱟ ᱩᱱᱤ ᱵᱚᱨᱡᱚᱱ ᱠᱟᱫᱟ, ᱟᱨ ᱤᱧ ᱦᱩᱭᱩᱜ ᱠᱟᱱᱟ ᱥᱚᱝᱥᱠᱨᱤᱛᱤ ᱫᱚ ᱵᱟᱹᱧ ᱵᱚᱨᱡᱚᱱ ᱠᱟᱫᱟ᱾ ᱯᱟᱹᱧᱪᱤ ᱯᱟᱲᱦᱟᱴ ᱤᱧ ᱵᱟᱹᱧ ᱵᱚᱨᱡᱚᱱ ᱠᱟᱫᱟ ᱛᱚ, ᱵᱟᱝ? ᱫᱷᱚᱨᱢᱚ ᱟᱨ ᱥᱚᱝᱥᱠᱨᱤᱛᱤ ᱢᱟ ᱢᱤᱫᱴᱮᱡ ᱡᱤᱱᱤᱥ ᱢᱟ ᱵᱟᱝ ᱠᱟᱱ᱾ ᱦᱮᱸ, ᱤᱧ ᱢᱮᱛᱟᱢ ᱠᱟᱱᱟ ᱛᱚ, ᱯᱟᱹᱧᱪᱤ ᱯᱟᱲᱦᱟᱴ ᱫᱚ ᱤᱧ ᱫᱚ ᱵᱟᱹᱧ ᱵᱚᱨᱡᱚᱱ ᱠᱟᱫᱟ ᱛᱚ᱾ ᱩᱱᱤ ᱢᱟᱡᱷᱮ ᱢᱟᱡᱷᱮ ᱩᱱᱤ ᱫᱷᱚᱨᱚᱢᱮ ᱢᱟᱱᱟᱣ ᱫᱟ, ᱢᱟᱡᱷᱮ ᱢᱟᱡᱷᱮ ᱵᱟᱭ ᱢᱟᱱᱟᱣ ᱫᱟ, ᱚᱱᱠᱟᱱᱟᱜ ᱦᱩᱭᱩᱜ ᱠᱟᱱᱟ᱾ ᱚᱠᱚᱭ ᱤᱥᱤᱱ ᱠᱟᱭ ᱮᱢ ᱛᱟᱵᱚᱱ? ᱚᱱᱠᱟ ᱫᱷᱚᱨᱢᱚ ᱫᱚ ᱩᱱᱤ ᱯᱟᱞᱚᱱ ᱫᱟ, 24/7 ᱩᱱᱤ ᱫᱷᱚᱨᱢᱚᱭ ᱯᱟᱞᱚᱱ ᱫᱟ᱾ ᱦᱮᱸ, ᱴᱷᱤᱠ ᱜᱮᱭᱟ᱾ ᱟᱵᱚᱣᱟᱜ ᱫᱷᱚᱨᱚᱢ ᱢᱟᱡᱷᱮ ᱢᱟᱡᱷᱮ ᱯᱟᱨᱚᱢ ᱫᱟᱭ᱾ ᱟᱵᱚᱣᱟᱜ ᱫᱷᱚᱨᱢᱚᱭ ᱯᱟᱞᱚᱱ ᱫᱟ ᱢᱟᱡᱷᱮ ᱢᱟᱡᱷᱮ᱾ ᱢᱟᱡᱷᱮ ᱢᱟᱡᱷᱮ ᱚᱱᱟ ᱫᱷᱚᱨᱢᱚ ᱫᱚ ᱦᱚᱲ ᱫᱚ ᱢᱟᱡᱷᱮ ᱢᱟᱡᱷᱮ ᱯᱟᱞᱚᱱ ᱞᱟᱹᱜᱤᱫ ᱫᱚ ᱵᱟᱠᱚ ᱫᱷᱚᱨᱢᱚᱭᱟ᱾ ᱵᱟᱝ ᱠᱟᱱᱟ, ᱦᱮᱸ, ᱚᱱᱟ ᱫᱚ ᱯᱟᱨᱢᱟᱱᱮᱱᱴ ᱡᱤᱱᱤᱥ ᱠᱟᱱᱟ᱾ ᱠᱤᱱᱛᱩ ᱟᱵᱚᱣᱟᱜ ᱯᱳᱥᱟᱠ ᱫᱚ ᱦᱩᱭᱩᱜ ᱠᱟᱱᱟ ᱯᱨᱚᱭᱳᱡᱚᱱ ᱚᱱᱩᱡᱟᱭᱤ ᱟᱵᱚ ᱯᱳᱥᱟᱠ ᱵᱚᱱ ᱦᱚᱨᱚᱜᱟ᱾ ᱯᱨᱚᱭᱳᱡᱚᱱ ᱚᱱᱩᱡᱟᱭᱤ ᱫᱚ ᱪᱮᱫᱟᱜ ᱯᱳᱥᱟᱠ ᱮᱢ ᱦᱚᱨᱚᱜᱟ? ᱛᱤᱦᱤᱧ ᱟᱢ ᱡᱩᱫᱤ ᱛᱟᱢᱤᱞᱱᱟᱲᱩᱢ ᱪᱟᱞᱟᱣ ᱞᱮᱱᱠᱷᱟᱱ, ᱛᱟᱢᱤᱞᱱᱟᱲᱩ ᱩᱱᱠᱩ ᱥᱚᱝᱥᱠᱨᱤᱛᱤ ᱵᱚᱡᱟᱭ ᱫᱚᱦᱚᱭ ᱞᱟᱹᱜᱤᱫ ᱞᱩᱝᱜᱤ ᱱᱤᱛ ᱯᱚᱨᱡᱚᱱᱛᱚ ᱵᱟᱠᱚ ᱵᱟᱹᱜᱤ ᱠᱟᱣᱫᱟ᱾ ᱩᱱᱠᱩ ᱚᱯᱷᱤᱥ ᱟᱫᱟᱞᱚᱛ ᱡᱚᱛᱚ ᱡᱟᱭᱜᱟ ᱨᱮ ᱞᱩᱝᱜᱤ ᱠᱚ ᱵᱮᱵᱚᱦᱟᱨᱟ᱾ ᱵᱟᱝᱞᱟᱫᱮᱥᱤ ᱱᱟᱨᱤ ᱡᱩᱫᱤ ᱟᱢ ᱧᱮᱞ ᱞᱮᱠᱚ ᱠᱷᱟᱱ, ᱡᱚᱛᱚ ᱡᱟᱭᱜᱟ ᱨᱮ ᱥᱟᱹᱲᱤ ᱠᱚ ᱵᱮᱵᱚᱦᱟᱨᱟ᱾ ᱛᱟᱦᱞᱮ ᱟᱢ ᱛᱤᱦᱤᱧ ᱪᱮᱫᱟᱜ ᱚᱯᱷᱤᱥ ᱟᱫᱟᱞᱚᱛ ᱪᱟᱞᱟᱜ ᱞᱟᱹᱜᱤᱫ ᱱᱚᱣᱟ ᱵᱟᱹᱜᱤ ᱞᱟᱜᱟᱣ ᱠᱟᱜ ᱢᱮᱭᱟ? ᱟᱢᱟᱜ ᱥᱚᱝᱥᱚᱫ ᱢᱮᱱᱟᱜ ᱛᱟᱢᱟ? ᱟᱵᱚᱣᱟᱜ ᱥᱚᱝᱥᱚᱫ ᱵᱟᱹᱱᱩᱜ ᱛᱟᱵᱚᱱᱟ, ᱟᱵᱚᱣᱟᱜ ᱟᱫᱟᱞᱚᱛ ᱵᱟᱹᱱᱩᱜ ᱛᱟᱵᱚᱱᱟ, ᱟᱵᱚᱣᱟᱜ ᱯᱨᱚᱥᱟᱥᱚᱱ ᱵᱟᱹᱱᱩᱜᱼᱟ, ᱟᱵᱚᱣᱟᱜ, ᱦᱮᱸ, ᱟᱵᱚᱣᱟᱜ ᱱᱤᱡᱚᱥᱥᱚ ᱨᱟᱥᱴᱨᱚ ᱵᱟᱹᱱᱩᱜ ᱛᱟᱵᱚᱱᱟ, ᱱᱤᱡᱚᱥᱥᱚ ᱯᱨᱚᱥᱟᱥᱚᱱ ᱵᱮᱵᱚᱥᱛᱷᱟ ᱵᱟᱹᱱᱩᱜ ᱛᱟᱵᱚᱱᱟ᱾ ᱱᱤᱭᱟᱹ ᱠᱚ ᱡᱩᱫᱤ ᱛᱟᱦᱮᱸ ᱠᱚᱜ ᱠᱷᱟᱡ, ᱛᱤᱦᱤᱧ ᱚᱵᱚᱥᱥᱳᱭᱮᱢ ᱧᱮᱞ ᱠᱮᱭᱟ ᱟᱵᱚᱣᱟᱜ ᱥᱚᱝᱥᱚᱫ ᱨᱮ ᱟᱵᱚ ᱠᱳᱴ ᱴᱟᱭ ᱦᱚᱨᱚᱜ ᱠᱟᱛᱮ ᱵᱚᱱ, ᱠᱳᱴ ᱴᱟᱭ ᱦᱚᱨᱚᱜ ᱵᱟᱝ ᱠᱟᱛᱮ ᱯᱟᱹᱧᱪᱤ ᱯᱟᱲᱦᱟᱴ ᱰᱮᱸᱜᱟ ᱠᱟᱛᱮ ᱟᱵᱚ ᱵᱚᱱ ᱥᱚᱝᱥᱚᱫ ᱵᱚᱱ ᱪᱟᱞᱟᱣ ᱠᱮᱭᱟ᱾ ᱦᱮᱸ᱾ ᱟᱪᱪᱷᱟ, ᱚᱱᱟ ᱡᱮᱴᱟ ᱵᱤᱥᱚᱭ ᱢᱮᱱ ᱠᱮᱫ, ᱥᱚᱝᱥᱚᱫ ᱨᱮᱭᱟᱜ ᱵᱤᱥᱚᱭ, ᱥᱚᱝᱥᱚᱫ ᱨᱮᱫᱚ ᱪᱮᱫ ᱟᱹᱫᱤᱵᱟᱹᱥᱤ ᱠᱳᱱᱳ ᱯᱨᱚᱛᱤᱱᱤᱫᱷᱤ ᱢᱮᱱᱟᱜ ᱠᱚᱣᱟ? ᱟᱵᱚ ᱥᱟᱶᱛᱟᱞ ᱨᱮᱱ ᱠᱳᱱᱳ ᱯᱨᱚᱛᱤᱱᱤᱫᱷᱤ ᱢᱮᱱᱟᱜ ᱠᱚᱣᱟ ᱥᱚᱝᱥᱚᱫ ᱨᱮ? ᱯᱨᱚᱛᱤᱱᱤᱫᱷᱤ ᱟᱨ ᱟᱢᱟᱜ ᱥᱚᱝᱥᱚᱫ, ᱱᱤᱭᱟᱹ ᱫᱚ ᱵᱟᱨᱭᱟ, ᱵᱟᱨ ᱡᱤᱱᱤᱥ ᱠᱟᱱᱟ᱾ ᱴᱷᱤᱠ ᱜᱮᱭᱟ, ᱟᱢᱟᱜ ᱥᱚᱝᱥᱚᱫ ᱡᱮᱴᱟ ᱢᱮᱱᱮᱫ ᱠᱟᱱ, ᱟᱢ ᱥᱚᱝᱥᱠᱨᱤᱛᱤ ᱫᱚ ᱦᱩᱭᱩᱜ ᱠᱟᱱᱟ ᱟᱢ 24/7 ᱡᱮᱴᱟ ᱟᱢᱮᱢ ᱤᱭᱟᱹᱭᱮᱫ ᱠᱟᱱ, ᱢᱟᱱᱮ ᱪᱮᱫ ᱠᱚ ᱢᱮᱛᱟᱜᱼᱟ, ᱪᱚᱨᱪᱟᱭᱮᱫ ᱠᱟᱱᱟᱢ ᱡᱮᱴᱟ᱾ ᱛᱚ ᱟᱢ ᱛᱚ ᱱᱤᱭᱟᱹ ᱚᱱᱟ ᱯᱳᱥᱟᱠ ᱨᱮᱭᱟᱜ ᱡᱮᱴᱟ ᱵᱤᱥᱚᱭᱤᱧ ᱢᱮᱱ ᱠᱮᱫ, ᱚᱱᱟ ᱫᱚ ᱛᱚ ᱟᱢ ᱵᱟᱢ ᱪᱚᱨᱪᱟᱭᱮᱫᱟ᱾ ᱡᱮ ᱠᱳᱱᱳ ᱠᱟᱨᱚᱱ ᱵᱚᱥᱚᱛᱚ ᱟᱢ ᱚᱱᱟ ᱵᱟᱢ ᱪᱚᱨᱪᱟᱭᱮᱫᱟ, ᱪᱚᱨᱪᱟ ᱨᱮ ᱵᱟᱹᱱᱩᱜ ᱛᱟᱢᱟ ᱚᱱᱟ ᱡᱤᱱᱤᱥ᱾ ᱟᱪᱪᱷᱟ᱾ ᱛᱟᱦᱚᱞᱮ ᱫᱚ ᱟᱢ ᱫᱚ ᱪᱤᱠᱟᱛᱮᱢ ᱫᱟᱹᱵᱤᱜ ᱠᱟᱱᱟ ᱡᱮ ᱟᱢ 100% ᱥᱟᱶᱛᱟᱞ ᱠᱟᱱᱟᱢ? ᱥᱚᱝᱥᱠᱨᱤᱛᱤ ᱟᱨ 100% ᱥᱟᱶᱛᱟᱞ ᱢᱟ ᱟᱢ ᱦᱚᱸᱢ ᱵᱟᱝ ᱠᱟᱱ, ᱤᱧ ᱦᱚᱸᱧ ᱵᱟᱝ ᱠᱟᱱ, ᱚᱱᱟ ᱢᱟ ᱤᱧ ᱢᱟᱧ ᱥᱤᱠᱟᱨᱚᱜ ᱠᱟᱱ ᱜᱮ᱾ ᱵᱟᱝ, ᱟᱢ ᱵᱷᱩᱞ ᱫᱟ᱾ ᱟᱢ ᱦᱩᱭᱩᱜ ᱠᱟᱱᱟ ᱢᱤᱫᱴᱮᱡ ᱡᱤᱱᱤᱥ ᱨᱮᱢ ᱟᱴᱠᱟᱣ ᱛᱟᱦᱮᱸ ᱠᱟᱱᱟ, ᱮᱵᱚᱝ ᱚᱱᱟ ᱡᱤᱱᱤᱥ ᱦᱚᱸ ᱵᱟᱝ ᱵᱚᱨᱡᱚᱱ ᱠᱟᱱᱟ᱾ ᱵᱚᱨᱡᱚᱱ ᱠᱟᱱᱟ, ᱢᱤᱫᱴᱮᱡ ᱡᱤᱱᱤᱥ ᱵᱚᱨᱡᱚᱱ ᱠᱟᱱᱟ ᱟᱨ ᱢᱤᱫᱴᱮᱡ ᱡᱤᱱᱤᱥ ᱵᱟᱝ ᱵᱚᱨᱡᱚᱱ ᱠᱟᱱᱟ᱾ ᱟᱪᱪᱷᱟ, ᱫᱷᱚᱨᱢᱚ ᱨᱮᱭᱟᱜ ᱡᱮᱴᱟ ᱢᱮᱱᱮᱫ ᱠᱟᱱ ᱡᱮ ᱵᱚᱨᱡᱚᱱ ᱠᱟᱫᱟ ᱠᱚ, ᱴᱷᱤᱠ ᱜᱮᱭᱟ, ᱫᱷᱚᱨᱢᱚ ᱨᱮᱭᱟᱜ ᱵᱚᱨᱡᱚᱱ ᱠᱟᱫᱟ, ᱚᱱᱮ ᱡᱮᱴᱟᱧ ᱢᱮᱱ ᱠᱮᱫ, 85% ᱨᱮᱦᱚᱸ ᱠᱤᱱᱛᱩ ᱚᱱᱟ ᱫᱚ ᱥᱚᱱᱟ ᱠᱟᱱᱟ᱾ ᱱᱮᱸᱰᱮ ᱟᱢ ᱫᱷᱚᱨᱢᱚ ᱨᱮ ᱛᱤᱱᱟᱹᱜ ᱯᱟᱨᱥᱮᱱᱴ ᱮᱢ ᱮᱢᱟᱜᱼᱟ? ᱥᱚᱝᱥᱠᱨᱤᱛᱤ, ᱡᱟᱹᱛᱤ ᱨᱮᱭᱟᱜ ᱥᱚᱝᱜᱟ ᱢᱚᱫᱽᱫᱷᱮ ᱨᱮ ᱡᱮᱜᱩᱞᱟ ᱢᱮᱱᱟᱜ, ᱛᱟᱨ ᱢᱚᱫᱽᱫᱷᱮ ᱥᱚᱝᱥᱠᱨᱤᱛᱤ, ᱥᱚᱝᱥᱠᱨᱤᱛᱤ ᱨᱮᱭᱟᱜ ᱢᱤᱫᱴᱮᱡ ᱚᱝᱥᱚ ᱠᱟᱱᱟ ᱫᱷᱚᱨᱢᱚ᱾ ᱥᱚᱝᱥᱠᱨᱤᱛᱤ ᱨᱮᱱᱟᱜ ᱥᱚᱝᱜᱟ ᱫᱚ ᱵᱤᱥᱚᱭ ᱫᱚ ᱵᱟᱝ ᱠᱟᱱᱟ᱾ ᱥᱚᱝᱥᱠᱨᱤᱛᱤ ᱨᱮᱱᱟᱜ ᱡᱟᱹᱛᱤ ᱨᱮᱭᱟᱜ ᱥᱚᱝᱜᱟ᱾ ᱫᱷᱚᱨᱢᱚ ᱨᱮᱱᱟᱜ ᱥᱚᱝᱜᱟ ᱫᱚ ᱥᱮ ᱥᱚᱝᱥᱠᱨᱤᱛᱤ ᱨᱮᱱᱟᱜ ᱥᱚᱝᱜᱟ ᱨᱮᱱᱟᱜ ᱚᱝᱥᱚ ᱨᱮᱱᱟᱜ ᱵᱤᱥᱚᱭ ᱫᱚ ᱵᱟᱝ ᱠᱟᱱᱟ ᱫᱷᱚᱨᱢᱚ ᱫᱚ᱾ ᱫᱷᱚᱨᱢᱚ ᱫᱚ ᱦᱩᱭᱩᱜ ᱠᱟᱱᱟ ᱩᱯᱚᱥᱛᱷᱤᱛᱤ ᱨᱮᱱᱟᱜ ᱵᱤᱥᱚᱭ᱾ ᱟᱢᱟᱜ ᱥᱚᱝᱥᱠᱨᱤᱛᱤ ᱨᱮ ᱚᱠᱟ ᱠᱚ ᱡᱟᱭᱜᱟ ᱨᱮ ᱫᱷᱚᱨᱢᱚ ᱵᱟᱹᱱᱩᱜᱼᱟ, ᱞᱟᱹᱭᱟᱹᱧ ᱢᱮ᱾ ᱟᱢᱟᱜ ᱥᱚᱝᱥᱠᱨᱤᱛᱤ ᱨᱮᱱᱟᱜ ᱡᱚᱛᱚ ᱡᱟᱭᱜᱟ ᱨᱮᱜᱮ ᱫᱷᱚᱨᱢᱚ ᱢᱮᱱᱟᱜᱼᱟ᱾ ᱡᱚᱛᱚ ᱡᱟᱭᱜᱟ ᱨᱮᱜᱮ ᱫᱷᱚᱨᱢᱚ ᱢᱮᱱᱟᱜᱼᱟ? ᱦᱮᱸ, ᱯᱨᱟᱭ ᱡᱚᱛᱚ ᱡᱟᱭᱜᱟ ᱨᱮᱜᱮ ᱢᱮᱱᱟᱜ ᱛᱟᱢᱟ᱾ ᱯᱨᱟᱭ ᱫᱚ ᱵᱟᱝ, ᱯᱨᱟᱭ ᱡᱩᱫᱟᱹ ᱡᱤᱱᱤᱥ ᱠᱟᱱᱟ ᱟᱨ ᱡᱚᱛᱚ ᱡᱟᱭᱜᱟ ᱨᱮᱜᱮ ᱢᱮᱱᱟᱜᱼᱟ, ᱚᱱᱟ ᱡᱩᱫᱟᱹ ᱡᱤᱱᱤᱥ ᱠᱟᱱᱟ᱾ ᱟᱢ ᱚᱠᱟᱴᱟᱜ ᱮᱢ ᱢᱮᱱᱫᱟ, ᱚᱱᱟ ᱠᱚᱱᱯᱷᱟᱨᱢ ᱢᱮ᱾ ᱡᱚᱛᱚ ᱡᱟᱭᱜᱟ ᱨᱮᱜᱮ, ᱡᱚᱛᱚ ᱡᱟᱭᱜᱟ ᱨᱮᱜᱮ ᱢᱮᱱᱟᱜᱼᱟ᱾ ᱟᱢᱟᱜ ᱯᱩᱨᱟᱹ ᱞᱟᱭᱤᱯᱷ ᱥᱴᱟᱭᱤᱞ ᱨᱮᱜᱮ ᱟᱢᱟᱜ ᱫᱷᱚᱨᱢᱚ ᱢᱮᱱᱟᱜ ᱛᱟᱢᱟ᱾ ᱥᱚᱝᱥᱠᱨᱤᱛᱤ ᱨᱮᱭᱟᱜ ᱯᱩᱨᱟᱹ ᱡᱟᱭᱜᱟ ᱨᱮᱜᱮ ᱡᱩᱫᱤ ᱫᱷᱚᱨᱢᱚ ᱢᱮᱱᱟᱜ, ᱪᱮᱫ ᱮᱢ ᱢᱮᱱ ᱠᱮᱫᱟ, ᱫᱷᱚᱨᱢᱚ ᱢᱮᱱᱟᱜᱼᱟ, ᱛᱟᱦᱚᱞᱮ ᱟᱢᱟᱜ ᱯᱳᱥᱟᱠ ᱨᱮᱦᱚᱸ ᱚᱵᱚᱥᱥᱳᱭ ᱫᱷᱚᱨᱢᱚ ᱢᱮᱱᱟᱜᱼᱟ᱾ ᱦᱮᱸ, ᱚᱱᱟ ᱢᱟᱧ ᱟᱵᱟᱨ ᱚᱸᱰᱮ ᱜᱤᱧ ᱨᱩᱣᱟᱹᱲ ᱦᱤᱡᱩᱜᱼᱟ᱾ ᱞᱟᱦᱟᱨᱤᱧ ᱞᱟᱹᱭ ᱠᱟᱜ᱾ ᱦᱮᱸ, ᱟᱵᱟᱨ ᱚᱸᱰᱮ ᱜᱤᱧ ᱨᱩᱣᱟᱹᱲ ᱦᱤᱡᱩᱜ ᱠᱟᱱᱟ᱾ ᱱᱤᱛᱚᱜ ᱫᱷᱚᱨᱢᱚ ᱫᱚ ᱟᱢᱜᱮᱢ ᱢᱮᱱ ᱠᱮᱫᱟ ᱡᱮ ᱚᱱᱟ ᱫᱚ ᱯᱟᱨᱢᱟᱱᱮᱱᱴ ᱢᱤᱫᱴᱮᱡ ᱵᱤᱥᱚᱭ ᱠᱟᱱᱟ, ᱚᱱᱟ ᱫᱚ ᱢᱟᱡᱷᱮ ᱢᱟᱡᱷᱮᱢ ᱯᱟᱞᱚᱱᱟ, ᱢᱟᱡᱷᱮ ᱢᱟᱡᱷᱮ ᱵᱟᱢ ᱯᱟᱞᱚᱱᱟ, ᱚᱱᱠᱟᱱ ᱵᱤᱥᱚᱭ ᱫᱚ ᱵᱟᱝ ᱠᱟᱱᱟ᱾ ᱵᱟᱝ ᱠᱟᱱᱟ᱾ ᱦᱮᱸ, ᱚᱱᱠᱟᱱ ᱵᱤᱥᱚᱭ ᱵᱟᱝ ᱠᱟᱱ ᱠᱷᱟᱡ ᱫᱷᱚᱨᱢᱚ ᱨᱮᱭᱟᱜ ᱚᱱᱛᱚᱨᱵᱷᱩᱠᱛᱚ ᱯᱳᱥᱟᱠ ᱛᱚ ᱟᱢ ᱵᱟᱢ ᱦᱚᱨᱚᱜ ᱠᱟᱫᱟ᱾ ᱫᱷᱚᱨᱢᱚ ᱟᱢ ᱛᱚ ᱚᱱᱟᱢ ᱵᱟᱹᱜᱤ ᱠᱟᱣᱫᱟ᱾ ᱟᱪᱪᱷᱟ᱾ ᱵᱚᱨᱡᱚᱱ ᱵᱟᱢ ᱵᱚᱨᱡᱚᱱ ᱠᱟᱫᱟ, ᱴᱷᱤᱠ ᱜᱮᱭᱟ, ᱠᱤᱱᱛᱩ ᱟᱢ ᱛᱚ ᱚᱱᱟ ᱵᱟᱹᱜᱤ ᱨᱮ ᱢᱮᱱᱟᱜ ᱛᱟᱢᱟ᱾ ᱤᱧ ᱫᱚ ᱱᱚᱣᱟᱧ ᱵᱩᱡᱷᱟᱹᱣ ᱦᱚᱪᱚᱧ ᱢᱮᱱᱫᱟ ᱡᱮ, ᱦᱟᱯᱳᱭ ᱟᱸᱡᱚᱢ ᱢᱮ᱾ ᱵᱩᱡᱷᱟᱹᱣ ᱠᱮᱫᱟ, ᱟᱢᱟᱜ ᱠᱟᱛᱷᱟᱧ ᱵᱩᱡᱷᱟᱹᱣ ᱠᱮᱫᱟ, ᱦᱮᱸ᱾ ᱟᱢ ᱢᱮᱱ ᱦᱚᱪᱚᱭᱮᱫᱟ ᱤᱧ ᱢᱤᱫᱴᱮᱡ ᱵᱤᱥᱚᱭᱤᱧ ᱠᱞᱤᱭᱟᱨ ᱛᱟᱢ ᱡᱮ ᱱᱮᱸᱰᱮ 100% ᱥᱟᱶᱛᱟᱞ ᱫᱚ ᱚᱠᱚᱭ ᱦᱚᱸᱵᱚ ᱵᱟᱝ ᱠᱟᱱᱟ᱾ 100% ᱫᱚ ᱚᱠᱚᱭ ᱦᱚᱸ ᱵᱚ ᱵᱟᱝ ᱠᱟᱱᱟ᱾ ᱠᱤᱪᱷᱩ ᱱᱟ ᱠᱤᱪᱷᱩ ᱵᱷᱮᱡᱟᱞ ᱢᱮᱱᱟᱜᱼᱟ᱾ 100% ᱥᱟᱱᱛᱟᱞ ᱠᱟᱱ ᱜᱮᱭᱟᱢ᱾ ᱟᱨ ᱡᱮᱴᱟ ᱨᱮᱱᱟᱜ ᱯᱨᱚᱵᱷᱟᱵᱽ, 100% ᱫᱚ ᱵᱟᱝ ᱦᱩᱭᱩᱜ ᱠᱟᱱᱟ ᱛᱚ᱾ ᱡᱮᱴᱟ ᱨᱮᱱᱟᱜ ᱯᱨᱚᱵᱷᱟᱵᱽ, ᱡᱩᱠᱛᱤ ᱨᱮᱜᱮ 100% ᱫᱚ ᱵᱟᱝ ᱦᱩᱭᱩᱜ ᱠᱟᱱᱟ ᱛᱚ᱾ ᱟᱪᱪᱷᱟ, ᱤᱧ ᱚᱱᱟᱜᱤᱧ ᱞᱟᱹᱭᱟᱢ ᱠᱟᱱᱟ, ᱟᱢ ᱡᱮᱴᱟ ᱨᱮᱱᱟᱜ ᱯᱨᱚᱵᱷᱟᱵᱽ ᱮᱢ ᱡᱟᱹᱛᱤ ᱨᱮᱭᱟᱜ ᱥᱚᱝᱠᱷᱟ ᱫᱚ ᱟᱢᱜᱮᱢ ᱩᱛᱛᱷᱟᱯᱚᱱ ᱠᱮᱫᱟ᱾ ᱟᱸᱡᱚᱢ ᱢᱮ, ᱟᱪᱪᱷᱟ, ᱴᱷᱤᱠ ᱜᱮᱭᱟ, ᱤᱧ ᱜᱮ ᱡᱚᱛᱚᱧ ᱩᱛᱛᱷᱟᱯᱚᱱ ᱠᱮᱫᱟ, ᱤᱧ ᱞᱟᱹᱭᱟᱢ ᱠᱟᱱᱟ ᱡᱮ ᱟᱢ ᱡᱮᱴᱟᱢ ᱠᱚᱱᱯᱷᱤᱭᱩᱡᱚᱜ ᱠᱟᱱᱟ, ᱥᱮᱴᱟ ᱦᱩᱭᱩᱜ ᱠᱟᱱᱟ ᱟᱱᱛᱚᱨᱡᱟᱛᱤᱠ ᱥᱚᱝᱥᱠᱨᱤᱛᱤ ᱨᱮᱱᱟᱜ ᱯᱨᱚᱵᱷᱟᱵᱽ᱾ ᱱᱤᱭᱟᱹ ᱫᱚ ᱠᱷᱟᱹᱞᱤ ᱥᱟᱱᱛᱟᱞ ᱪᱮᱛᱟᱱ ᱨᱮᱫᱚ ᱵᱟᱹᱱᱩᱜᱼᱟ, ᱱᱤᱭᱟᱹ ᱯᱨᱚᱵᱷᱟᱵᱽ ᱫᱚ ᱡᱚᱛᱚ ᱡᱟᱹᱛ ᱪᱮᱛᱟᱱ ᱨᱮᱜᱮ ᱢᱮᱱᱟᱜᱼᱟ᱾ ᱦᱮᱸ, ᱛᱟᱨ ᱢᱟᱱᱮ ᱮᱨ ᱢᱟᱱᱮ ᱮᱭ ᱱᱚᱭ ᱡᱮ ᱟᱢ ᱚᱱᱟ ᱠᱟᱨᱚᱱ ᱛᱮ ᱟᱢᱟᱜ ᱯᱚᱨᱤᱪᱚᱭ ᱟᱫᱚᱜ ᱠᱟᱱ ᱛᱟᱢᱟ᱾ ᱚᱱᱟ ᱯᱨᱚᱵᱷᱟᱵᱽ ᱫᱚ ᱡᱚᱛᱚ ᱪᱮᱛᱟᱱ ᱨᱮᱜᱮ ᱛᱟᱦᱮᱱᱟ, ᱛᱟᱦᱮᱱ ᱜᱮᱭᱟ ᱱᱤᱭᱟᱹ ᱫᱚ᱾ ᱟᱪᱪᱷᱟ, ᱱᱤᱭᱟᱹ ᱫᱚ ᱥᱟᱵᱷᱟᱵᱤᱠ᱾ ᱟᱫᱚ ᱚᱱᱟᱜᱮ ᱢᱟ ᱤᱧ ᱢᱟᱧ ᱢᱮᱱᱮᱫ ᱡᱮ ᱚᱱᱮ ᱢᱤᱫ ᱜᱷᱟᱹᱲᱤ ᱞᱟᱦᱟ ᱩᱫᱟᱦᱚᱨᱚᱱ ᱤᱧ ᱮᱢᱟᱫ ᱢᱮ, ᱥᱚᱱᱟ 18 ᱠᱮᱨᱮᱴ ᱨᱮᱭᱟᱜ ᱦᱚᱸ ᱥᱚᱱᱟ ᱠᱟᱱᱟ, 20 ᱨᱮᱭᱟᱜ ᱦᱚᱸ ᱥᱚᱱᱟ ᱠᱟᱱᱟ, 22 ᱨᱮᱭᱟᱜ ᱦᱚᱸ ᱥᱚᱱᱟ ᱠᱟᱱᱟ, ᱮᱵᱚᱝ 24 ᱦᱚᱸ ᱥᱚᱱᱟ ᱠᱟᱱᱟ᱾ ᱟᱢ ᱵᱟᱹᱧ ᱵᱩᱡᱷᱟᱹᱣ ᱦᱚᱪᱚ ᱫᱟᱲᱮᱭᱟᱢ ᱠᱟᱱᱟ᱾ ᱤᱧ ᱥᱚᱱᱟ ᱠᱟᱱᱟ, ᱦᱟᱯᱮ, ᱤᱧᱟᱹᱜ ᱩᱫᱟᱦᱚᱨᱚᱱ ᱛᱷᱚᱲᱟ ᱟᱸᱡᱚᱢ ᱞᱮᱢ᱾ ᱥᱚᱱᱟ ᱠᱟᱱᱟ, ᱟᱢ ᱱᱚᱰᱮ ᱠᱷᱨᱤᱥᱴᱟᱱ ᱚᱠᱚᱭ ᱠᱚᱠᱚ ᱦᱩᱭ ᱠᱟᱱ, ᱩᱱᱠᱩᱣᱟᱜ ᱚᱸᱰᱮ ᱞᱮᱠᱮᱱᱥ ᱢᱮᱱᱟᱜᱼᱟ, ᱠᱷᱟᱹᱞᱤ ᱩᱱᱠᱩ ᱫᱷᱚᱨᱢᱚ ᱠᱚ ᱯᱚᱨᱤᱵᱚᱨᱛᱚᱱ ᱠᱟᱫᱟ, ᱮᱵᱚᱝ ᱚᱱᱟ ᱥᱟᱶᱛᱮ ᱡᱚᱲᱤᱛᱚ ᱠᱤᱪᱷᱩ ᱵᱤᱥᱚᱭ᱾ ᱠᱤᱪᱷᱩ ᱵᱤᱥᱚᱭ ᱫᱚ ᱪᱮᱫ? ᱠᱤᱪᱷᱩ ᱵᱤᱥᱚᱭ ᱫᱚ ᱵᱟᱝ, ᱩᱱᱤ ᱯᱨᱟᱭ ᱡᱚᱛᱚ ᱜᱮ ᱵᱟᱹᱜᱤ ᱠᱟᱫᱟ᱾ 90%᱾ ᱯᱨᱟᱭ ᱡᱚᱛᱚ ᱫᱚ ᱪᱤᱠᱟᱹᱛᱮ? ᱩᱱᱤ ᱛᱚ ᱵᱷᱟᱥᱟ ᱵᱟᱭ ᱵᱟᱹᱜᱤ ᱠᱟᱫᱟ, ᱩᱱᱤ ᱛᱚ ᱵᱷᱩᱠᱷᱚᱱᱰ ᱵᱟᱭ ᱵᱟᱹᱜᱤ ᱠᱟᱫᱟ᱾ ᱵᱷᱩᱠᱷᱚᱱᱰ ᱢᱟ ᱟᱵᱚᱣᱟᱜ ᱢᱟ ᱫᱤᱥᱚᱢ ᱜᱮ ᱵᱟᱹᱱᱩᱜ, ᱵᱟᱭ ᱵᱚᱫᱚᱞ ᱠᱟᱫᱟ᱾ ᱟᱵᱚᱣᱟᱜ ᱫᱤᱥᱚᱢ ᱜᱮᱛᱚ ᱵᱟᱹᱱᱩᱜ ᱛᱟᱵᱚᱱᱟ᱾ ᱟᱵᱚᱣᱟᱜ ᱫᱤᱥᱚᱢ ᱦᱩᱭ ᱠᱟᱱᱟ, ᱫᱤᱥᱚᱢ ᱵᱟᱹᱱᱩᱜ ᱛᱟᱵᱚᱱᱟ᱾ ᱟᱵᱚᱣᱟᱜ ᱫᱤᱥᱚᱢ? ᱟᱵᱚᱣᱟᱜ ᱫᱤᱥᱚᱢ ᱫᱚ ᱵᱟᱹᱱᱩᱜ ᱛᱟᱵᱚᱱᱟ᱾ ᱦᱮᱸ᱾ ᱟᱵᱚᱣᱟᱜ ᱫᱤᱥᱚᱢ ᱢᱟ, ᱦᱚᱲ ᱢᱟ, ᱥᱟᱶᱛᱟᱞ ᱢᱟ ᱜᱟᱡᱟᱲ ᱨᱮᱱ ᱦᱚᱲ ᱠᱟᱱ ᱵᱚ, ᱡᱚᱝᱜᱚᱞ ᱨᱮᱱ᱾ ᱟᱫᱚ ᱡᱚᱝᱜᱚᱞ ᱨᱮ ᱵᱟᱥ ᱠᱟᱛᱮ ᱫᱚ ᱟᱢ ᱫᱚ ᱪᱤᱠᱟᱛᱮ ᱢᱤᱫᱴᱮᱡ ᱫᱤᱥᱚᱢ ᱫᱚᱢ ᱠᱷᱚᱡᱚᱜ ᱠᱟᱱᱟ? ᱚᱱᱟ ᱡᱟᱭᱜᱟ ᱨᱮᱫᱚ ᱟᱵᱚᱣᱟᱜ ᱵᱷᱳᱜᱳᱞᱤᱠ ᱡᱮ ᱩᱯᱟᱫᱟᱱ, ᱡᱟᱹᱛᱤᱜᱚᱛᱚ ᱵᱷᱟᱵᱮ ᱵᱷᱳᱜᱳᱞᱤᱠ ᱩᱯᱟᱫᱟᱱ ᱫᱚ ᱟᱵᱚᱣᱟᱜ ᱫᱚ ᱱᱤᱛᱚᱜ ᱫᱚ ᱵᱟᱹᱱᱩᱜᱼᱟ᱾ ᱟᱵᱚ ᱥᱟᱶᱛᱟᱞᱟᱜ ᱢᱤᱫ ᱡᱚᱠᱷᱮᱡ ᱪᱤᱱᱛᱟᱹ ᱛᱟᱦᱮᱸ ᱠᱟᱱᱟ ᱡᱮ ᱠᱷᱟᱭ ᱯᱚᱨᱮ ᱵᱟᱸᱪᱮ ᱛᱷᱟᱠᱞᱮ ᱦᱩᱭᱥᱮ᱾ ᱚᱱᱟ ᱞᱟᱦᱟ ᱟᱨᱦᱚᱸ, ᱚᱱᱟ ᱞᱟᱦᱟ ᱨᱮᱱᱟᱜ ᱟᱨᱦᱚᱸ ᱤᱛᱤᱦᱟᱥ ᱢᱮᱱᱟᱜ ᱛᱟᱵᱚᱱᱟ᱾ ᱚᱱᱟ ᱞᱟᱦᱟ ᱨᱮᱭᱟᱜ ᱤᱛᱤᱦᱟᱥ ᱫᱚ ᱵᱟᱝ, ᱟᱵᱚ ᱯᱨᱚᱛᱷᱚᱢ ᱠᱷᱚᱡ ᱱᱤᱛ ᱯᱚᱨᱡᱚᱱᱛᱚ ᱠᱷᱟᱹᱞᱤ ᱡᱟᱦᱟᱸ ᱞᱮᱠᱟᱛᱮ ᱡᱚᱢ ᱠᱟᱛᱮ ᱵᱟᱧᱪᱟᱣ ᱵᱚ ᱛᱟᱦᱮᱸ ᱞᱮᱱ ᱠᱷᱟᱡ ᱜᱮ ᱦᱩᱭ ᱠᱟᱱᱟ᱾ ᱵᱟᱝ, ᱱᱤᱭᱟᱹ ᱫᱚ ᱟᱢᱟᱜ ᱛᱟᱦᱞᱮ ᱵᱟᱲᱟᱭ ᱨᱮᱱᱟᱜ ᱜᱷᱟᱹᱴᱛᱤ ᱠᱟᱱ ᱛᱟᱢᱟ᱾ ᱟᱪᱪᱷᱟ, ᱵᱟᱰᱟᱭ ᱨᱮᱭᱟᱜ ᱜᱷᱟᱹᱴᱛᱤ ᱢᱮᱱᱟᱜ ᱠᱷᱟᱡ ᱛᱷᱚᱲᱟ ᱚᱱᱟ ᱜᱷᱟᱹᱴᱛᱤ ᱯᱩᱨᱚᱱ ᱠᱟᱹᱛᱤᱧ ᱢᱮᱥᱮ᱾ ᱦᱮᱸ᱾ ᱚᱱᱟ ᱨᱮᱱᱟᱜ ᱜᱷᱟᱹᱴᱛᱤ ᱢᱟᱧ ᱞᱟᱹᱭᱟᱫ ᱢᱮᱜᱮ᱾ ᱵᱟᱝ, ᱱᱚᱣᱟ ᱡᱩᱫᱤ ᱚᱱᱮ ᱡᱮᱴᱟᱢ ᱢᱮᱱ ᱠᱮᱫ ᱡᱮ ᱱᱤᱡᱚᱥᱥᱚ ᱫᱮᱥ ᱵᱟᱹᱱᱩᱜᱼᱟ, ᱟᱵᱚᱣᱟᱜ ᱡᱩᱫᱤ ᱚᱱᱟ ᱡᱩᱫᱤ ᱟᱜᱽᱨᱚᱦᱚ ᱛᱟᱦᱮᱱ ᱛᱟᱵᱚᱱ ᱠᱷᱟᱡ ᱡᱮ ᱟᱵᱚ ᱱᱤᱡᱚᱥᱥᱚ ᱫᱮᱥ ᱞᱟᱜᱟᱣ ᱵᱚᱱᱟ, ᱛᱟᱦᱞᱮ ᱟᱵᱚ ᱱᱤᱡᱚᱥᱥᱚ ᱫᱮᱥ ᱵᱚ ᱵᱮᱱᱟᱣ ᱫᱟᱲᱮ ᱠᱮᱭᱟ᱾ ᱟᱪᱪᱷᱟ, ᱚᱱᱟ ᱨᱮᱱᱟᱜ ᱯᱚᱨᱜᱚᱱᱟ ᱮᱢ ᱦᱩᱭ ᱞᱮᱱᱟ᱾ ᱟᱪᱪᱷᱟ, ᱥᱟᱶᱛᱟᱞ ᱯᱚᱨᱜᱚᱱᱟ ᱮᱢ ᱦᱩᱭ ᱞᱮᱱᱟ, ᱟᱵᱚ ᱚᱱᱟᱨᱮ ᱪᱮᱫᱟᱜ ᱟᱵᱚᱣᱟᱜ ᱱᱤᱡᱚᱥᱥᱚ ᱯᱨᱚᱥᱟᱥᱚᱱᱤᱠ ᱵᱮᱵᱚᱥᱛᱷᱟ ᱵᱟᱵᱚ ᱜᱚᱴᱷᱚᱱ ᱫᱟᱲᱮ ᱠᱟᱣᱫᱟ? ᱟᱪᱪᱷᱟ, ᱚᱱᱟ ᱨᱮᱱᱟᱜ ᱵᱮᱠᱠᱷᱟ ᱢᱟ ᱟᱢᱤᱧ ᱞᱟᱹᱭᱟᱫ ᱢᱮ ᱜᱮᱛᱚ᱾ ᱯᱨᱚᱛᱷᱚᱢ ᱨᱮ ᱠᱷᱟᱹᱞᱤ ᱥᱟᱱᱛᱟᱞ ᱯᱚᱨᱜᱚᱱᱟ ᱵᱟᱝ, ᱥᱟᱱᱛᱟᱞ ᱯᱚᱨᱜᱚᱱᱟ ᱥᱟᱢᱯᱨᱚᱛᱤᱠ ᱵᱤᱥᱚᱭ ᱠᱟᱱ᱾ ᱚᱱᱟ ᱞᱟᱦᱟᱨᱮ ᱪᱟᱢᱯᱟ ᱜᱟᱲ ᱨᱮᱱᱟᱜ ᱠᱟᱛᱷᱟᱧ ᱞᱟᱹᱭ ᱠᱮᱫᱟ ᱛᱚ, ᱵᱟᱫᱚᱞᱤ ᱜᱟᱲ ᱨᱮᱱᱟᱜ ᱠᱟᱛᱷᱟᱧ ᱞᱟᱹᱭᱟᱫ ᱢᱮᱭᱟ᱾ ᱪᱟᱢᱯᱟ ᱜᱟᱲ ᱨᱮᱭᱟᱜ ᱢᱟ ᱠᱳᱱᱳ ᱚᱥᱛᱤᱛᱛᱚ ᱵᱟᱹᱱᱩᱜ᱾ ᱚᱥᱛᱤᱛᱛᱚ ᱢᱟ ᱵᱟᱹᱱᱩᱜ, ᱚᱱᱟ ᱨᱮᱱᱟᱜ ᱠᱟᱨᱚᱱ ᱦᱚᱸᱧ ᱞᱟᱹᱭᱟᱫ ᱢᱮᱭᱟ, ᱵᱮᱠᱠᱷᱟᱣᱟᱫ ᱢᱮᱭᱟ᱾ ᱯᱩᱱᱰᱨᱚ ᱱᱚᱜᱚᱨ ᱛᱤᱦᱤᱧ ᱠᱚᱭᱮᱠ ᱦᱟᱡᱟᱨ ᱵᱚᱪᱷᱚᱨ ᱯᱩᱨᱟᱛᱚᱱ ᱟᱯᱮ ᱱᱚᱣᱜᱟ ᱨᱮᱭᱟᱜ ᱜᱮ᱾ ᱯᱩᱱᱰᱨᱚ ᱱᱚᱜᱚᱨ, ᱚᱱᱟ ᱥᱮᱸᱫᱽᱨᱟ ᱧᱟᱢ ᱮᱱᱟ᱾ ᱛᱟᱦᱞᱮ ᱚᱱᱟ ᱪᱟᱢᱯᱟᱜᱚᱲ ᱪᱮᱫᱟᱜ ᱥᱮᱸᱫᱽᱨᱟ ᱛᱮ ᱵᱟᱝ ᱧᱟᱢᱚᱜ ᱠᱟᱱᱟ? ᱟᱪᱪᱷᱟ᱾ ᱥᱤᱠᱠᱷᱤᱛᱚ ᱦᱚᱲ ᱢᱮᱱᱟᱜ ᱠᱚᱣᱟ ᱛᱚ ᱦᱚᱲ ᱨᱮ᱾ ᱟᱪᱪᱷᱟ, ᱟᱸᱡᱚᱢ ᱢᱮ᱾ ᱡᱚᱛᱚ ᱢᱟᱱᱮ ᱥᱚᱵᱷᱭᱚᱛᱟ ᱨᱮᱱᱟᱜ ᱤᱭᱟᱹ ᱡᱮ ᱛᱟᱦᱮᱱᱟ, ᱤᱢᱟᱨᱚᱛ ᱡᱮ ᱴᱤᱠᱟᱹᱣ ᱛᱟᱦᱮᱱᱟ, ᱱᱤᱭᱟᱹ ᱫᱚ ᱠᱳᱱᱳ ᱤᱭᱟᱹ ᱡᱩᱠᱛᱤ ᱫᱚ ᱵᱟᱝ ᱠᱟᱱᱟ ᱛᱚ, ᱦᱮᱸ? ᱱᱤᱭᱟᱹ ᱫᱚ ᱡᱩᱠᱛᱤ ᱫᱚ ᱵᱟᱝ ᱠᱟᱱᱟ, ᱠᱤᱱᱛᱩ ᱡᱚᱠᱷᱚᱱ ᱡᱮᱴᱟ ᱵᱟᱹᱱᱩᱜᱼᱟ᱾ ᱥᱚᱛᱚᱵᱷᱟᱜᱽ ᱵᱤᱞᱤᱱ ᱦᱚᱸ, ᱡᱚᱛᱚ ᱥᱚᱛᱚᱵᱷᱟᱜᱽ ᱵᱤᱞᱤᱱᱚᱜ ᱛᱮ ᱡᱟᱦᱟᱱᱟᱜ ᱚᱥᱩᱵᱤᱫᱷᱟ ᱢᱮᱱᱟᱜᱼᱟ? ᱥᱚᱛᱚᱵᱷᱟᱜᱽ ᱵᱤᱞᱤᱱ ᱞᱮᱱᱠᱷᱟᱱ ᱢᱟ ᱵᱟᱹᱱᱩᱜ ᱛᱟᱢ᱾ ᱵᱟᱹᱱᱩᱜ ᱛᱟᱢᱟ᱾ ᱥᱚᱛᱚᱵᱷᱟᱜᱽ ᱵᱤᱞᱤᱱ ᱞᱮᱱᱠᱷᱟᱱ ᱢᱟ ᱵᱟᱹᱱᱩᱜ᱾ ᱦᱮᱸ, ᱵᱟᱹᱱᱩᱜ ᱛᱟᱢᱟ᱾ ᱚᱱᱟ ᱫᱚ ᱟᱢ ᱫᱚ ᱪᱮᱫᱟᱜ ᱟᱨᱦᱚᱸᱢ ᱟᱹᱜᱩ ᱨᱩᱣᱟᱹᱲ ᱫᱟ? ᱚᱱᱟ ᱢᱮᱱᱟᱜ ᱛᱟᱢᱟ, ᱠᱟᱨᱚᱱ ᱦᱩᱭᱩᱜ ᱠᱟᱱᱟ ᱟᱢᱟᱜ ᱢᱤᱛᱷ ᱨᱮ ᱱᱤᱛᱚᱜ ᱟᱢᱟᱜ ᱪᱚᱨᱪᱟ ᱨᱮ ᱢᱮᱱᱟᱜᱼᱟ, ᱱᱤᱛᱚᱜ ᱟᱢᱟᱜ ᱤᱛᱤᱦᱟᱥ ᱪᱚᱨᱪᱟ ᱨᱮ ᱢᱮᱱᱟᱜ ᱛᱟᱢᱟ᱾ ᱦᱮᱸ, ᱪᱚᱨᱪᱟ ᱨᱮ ᱢᱮᱱᱟᱜᱼᱟ, ᱚᱱᱟ ᱪᱚᱨᱪᱟ ᱨᱮᱭᱟᱜ ᱢᱟ ᱠᱳᱱᱳ ᱰᱚᱠᱩᱢᱮᱱᱴ ᱵᱟᱹᱱᱩᱜ᱾ ᱪᱚᱨᱪᱟ ᱢᱟ ᱱᱤᱛᱚᱜ ᱤᱧ ᱦᱚᱧ ᱢᱮᱱ ᱫᱟᱲᱮᱭᱟᱜᱼᱟ, ᱤᱧᱟᱹᱜ ᱢᱤᱫᱴᱮᱡ ᱜᱟᱲ ᱛᱟᱦᱮᱸ ᱠᱟᱱᱟ᱾ ᱟᱫᱚ ᱟᱪᱪᱷᱟ, ᱟᱸᱡᱚᱢ ᱢᱮ᱾ ᱵᱟᱝ, ᱱᱚᱣᱟ ᱪᱚᱨᱪᱟ ᱨᱮ ᱡᱮᱴᱟᱢ ᱢᱮᱱᱮᱫ ᱠᱟᱱ, ᱤᱧ ᱡᱩᱫᱤ ᱱᱤᱛᱚᱜ ᱤᱧ ᱯᱨᱚᱪᱚᱞᱚᱱ ᱞᱮᱠᱷᱟᱡ ᱡᱮ ᱤᱧᱟᱹᱜ ᱢᱤᱫᱴᱮᱡ ᱜᱟᱲ ᱛᱟᱦᱮᱸ ᱠᱟᱱᱟ ᱚᱢᱩᱠ ᱡᱟᱭᱜᱟ ᱨᱮ᱾ ᱟᱢᱮᱢ ᱢᱮᱱ ᱠᱮᱫᱟ, ᱦᱮᱸ, ᱟᱢ ᱢᱤᱫᱴᱮᱡ ᱜᱟᱲ ᱢᱮᱱᱟᱜ ᱛᱟᱢᱟ, ᱟᱢᱟᱜ ᱢᱚᱱᱮ ᱠᱚᱨᱚ ᱥᱟᱱᱛᱚ ᱜᱟᱲ ᱢᱮᱱᱟᱜᱼᱟ, ᱢᱮᱱ ᱠᱮᱫᱟᱢ᱾ ᱢᱮᱱᱟᱜᱼᱟ᱾ ᱠᱤᱱᱛᱩ ᱡᱚᱠᱷᱚᱱ ᱥᱟᱱᱛᱚ ᱜᱟᱲᱮᱢ ᱢᱮᱱᱟᱜᱼᱟ, ᱚᱱᱟ ᱛᱤᱱᱟᱹᱜ ᱦᱚᱲ ᱠᱚ ᱨᱚᱲᱟ? ᱟᱢ ᱡᱟᱥᱴ ᱟᱢ ᱢᱚᱛᱚᱢ ᱢᱮᱱᱟ᱾ ᱡᱟᱥᱴ ᱟᱢ ᱢᱚᱛᱚᱢ ᱢᱮᱱᱟ, ᱠᱷᱟᱹᱞᱤ ᱤᱧ ᱢᱚᱛᱚᱧ ᱢᱮᱱᱟ ᱫᱚ ᱵᱟᱝ, ᱱᱤᱭᱟᱹ ᱫᱚ ᱵᱟᱝ, ᱵᱚᱨᱛᱚᱢᱟᱱ ᱚᱵᱚᱥᱛᱷᱟ ᱤᱧ ᱢᱚᱛᱚᱧ ᱢᱮᱱᱟ, ᱠᱤᱱᱛᱩ ᱱᱚᱣᱟ ᱨᱮᱭᱟᱜ ᱡᱩᱫᱤ ᱤᱧ ᱪᱚᱨᱪᱟᱧ ᱫᱚᱦᱚ ᱞᱮᱠᱷᱟᱱ 100 ᱵᱚᱪᱷᱚᱨ ᱯᱚᱨᱮ ᱫᱮᱠᱷᱟ ᱡᱟᱵᱮ ᱡᱮ ᱠᱚ ᱢᱮᱱᱟ, ᱵᱟᱝ, ᱚᱢᱩᱠ ᱡᱟᱭᱜᱟ ᱨᱮ ᱢᱤᱫᱴᱮᱱ ᱥᱟᱱᱛᱚ ᱜᱟᱲ ᱛᱟᱦᱮᱸ ᱠᱟᱱᱟ᱾ ᱵᱟᱝ, ᱵᱟᱝ, ᱱᱤᱭᱟᱹ ᱫᱚ ᱵᱤᱥᱚᱭ ᱛᱚ ᱱᱚᱝᱠᱟ ᱦᱚᱸ ᱦᱩᱭ ᱫᱟᱲᱮᱭᱟᱜᱼᱟ᱾ ᱚᱱᱠᱟ ᱦᱚᱸ ᱵᱟᱝ ᱦᱩᱭ ᱫᱟᱲᱮᱭᱟᱜᱼᱟ᱾ ᱚᱠᱚᱭ ᱪᱟᱢᱯᱟ ᱢᱮᱱᱮᱫ ᱠᱟᱱ, ᱩᱱᱤ ᱪᱟᱢᱯᱟ ᱦᱚᱭᱛᱳ ᱵᱟ ᱳᱭ ᱥᱚᱢᱚᱭ ᱯᱨᱚᱪᱚᱞᱚᱱ ᱞᱮᱫᱟ ᱡᱮ ᱤᱧᱟᱹᱜ ᱢᱤᱫᱴᱮᱱ ᱜᱟᱲ ᱢᱮᱱᱟᱜᱼᱟ᱾ ᱵᱟᱝ᱾ ᱚᱱᱟ ᱯᱚᱨᱚᱵᱚᱨᱛᱤ ᱛᱮ ᱚᱱᱟ ᱡᱮᱱᱟᱨᱮᱥᱚᱱ ᱯᱚᱨ ᱡᱮᱱᱟᱨᱮᱥᱚᱱ ᱚᱱᱟ ᱫᱚ ᱦᱮᱡ ᱠᱟᱱᱟ᱾ ᱟᱸᱡᱚᱢ ᱢᱮ, ᱢᱟᱱᱮ, ᱤᱱᱟᱹᱜ ᱥᱚᱥᱛᱟ ᱡᱤᱱᱤᱥ ᱫᱚ ᱵᱟᱝ ᱠᱟᱱᱟ ᱢᱤᱫᱴᱮᱡ ᱤᱛᱤᱦᱟᱥ ᱡᱮ ᱟᱢ ᱛᱮᱭᱟᱨ ᱜᱚᱫ ᱠᱟᱜᱼᱟ, ᱮᱲᱮ ᱛᱮᱢ ᱛᱤᱸᱜᱩ ᱠᱟᱛᱮ᱾ ᱵᱟᱝ, ᱵᱟᱝ, ᱤᱛᱤᱦᱟᱥ ᱫᱚ ᱪᱮᱫ? ᱟᱵᱚ ᱦᱚᱲ ᱥᱚᱛᱚᱵᱷᱟᱜᱽ ᱢᱤᱫᱴᱮᱡ ᱡᱚᱱᱚᱜᱳᱥᱴᱷᱤ ᱚᱱᱟ ᱠᱚ ᱪᱚᱨᱪᱟᱭ ᱛᱟᱢᱟ᱾ ᱵᱟᱹᱧ ᱢᱮᱛᱟᱢ ᱠᱟᱱᱟ ᱡᱮ ᱤᱱᱟᱹᱜ ᱥᱚᱦᱚᱡ ᱡᱤᱱᱤᱥ ᱫᱚ ᱵᱟᱝ ᱠᱟᱱᱟ ᱤᱛᱤᱦᱟᱥ ᱫᱚ᱾ ᱥᱚᱥᱛᱟ ᱡᱤᱱᱤᱥ ᱫᱚ ᱵᱟᱝ ᱠᱟᱱᱟ, ᱠᱤᱱᱛᱩ ᱟᱵᱚ ᱦᱚᱲᱟᱜ ᱢᱤᱫᱴᱮᱡ ᱚᱱᱫᱷᱚ ᱵᱤᱥᱣᱟᱥ ᱢᱮᱱᱟᱜᱼᱟ ᱡᱮ ᱟᱵᱚᱨᱮᱱ ᱢᱟᱹᱡᱷᱤ ᱥᱮ ᱟᱵᱚᱨᱮᱱ ᱯᱟᱨᱟᱱᱤᱠ ᱡᱩᱫᱤ ᱢᱤᱫᱴᱮᱡ ᱠᱟᱛᱷᱟᱭ ᱢᱮᱱ ᱞᱮᱠᱷᱟᱡ, ᱢᱤᱫᱴᱮᱡ ᱠᱟᱛᱷᱟᱭ ᱢᱮᱱ ᱞᱮᱠᱷᱟᱡ ᱚᱱᱟ ᱫᱚ ᱟᱵᱚ ᱫᱚ ᱵᱟᱵᱚ ᱵᱟᱹᱜᱤᱭᱟ᱾ ᱡᱮ ᱩᱱᱤ ᱢᱤᱫᱴᱮᱡ ᱠᱟᱛᱷᱟᱭ ᱢᱮᱱ ᱠᱟᱫᱟ, ᱚᱵᱚᱥᱥᱳᱭ ᱚᱱᱟ ᱨᱮᱭᱟᱜ ᱥᱚᱛᱭᱚᱛᱟ ᱢᱮᱱᱟᱜᱼᱟ᱾ ᱪᱮᱫ ᱥᱚᱛᱭᱚᱛᱟ ᱢᱮᱱᱟᱜᱼᱟ ᱡᱟᱱᱟᱨ ᱫᱚᱨᱠᱟᱨ ᱱᱟᱭ᱾ ᱩᱱᱤ ᱢᱤᱫᱴᱮᱡ ᱵᱮᱠᱛᱤ ᱠᱟᱱᱟᱭ ᱮᱵᱚᱝ ᱩᱱᱤ ᱢᱤᱫᱴᱮᱡ ᱥᱚᱢᱟᱡᱽ ᱯᱚᱨᱤᱪᱟᱞᱚᱱᱟᱭᱮᱫᱟ᱾ ᱛᱚ ᱥᱮ ᱠᱷᱮᱛᱨᱮ ᱟᱵᱚ ᱩᱱᱤᱭᱟᱜ ᱠᱟᱛᱷᱟ ᱵᱟᱵᱚ ᱵᱟᱹᱜᱤᱭᱟᱜᱼᱟ᱾ ᱛᱚ ᱮᱨᱚᱠᱚᱢ ᱦᱚᱸ ᱛᱚ ᱦᱚᱭᱛᱮ ᱯᱟᱨᱮ ᱡᱮ ᱡᱮᱱᱟᱨᱮᱥᱚᱱ ᱯᱚᱨ ᱡᱮᱱᱟᱨᱮᱥᱚᱱ ᱚᱱᱟ ᱜᱮᱠᱚ ᱥᱟᱵ ᱫᱚᱦᱚ ᱠᱟᱫᱟ᱾ ᱟᱸᱡᱚᱢ ᱢᱮ, ᱱᱤᱭᱟᱹ ᱡᱟᱭᱜᱟ ᱨᱮᱦᱚᱸ ᱧᱮᱞᱚᱜ ᱠᱟᱱᱟ ᱥᱟᱱᱛᱟᱲ ᱥᱚᱢᱯᱚᱨᱠᱮ ᱟᱢᱟᱜ ᱵᱟᱰᱟᱭ ᱨᱮᱱᱟᱜ ᱜᱷᱟᱴᱛᱤ ᱢᱮᱱᱟᱜᱼᱟ᱾ ᱟᱵᱚᱨᱮᱱ ᱥᱟᱱᱛᱟᱲ, ᱚᱱᱟ ᱢᱟ ᱤᱧ ᱢᱟᱧ ᱠᱷᱚᱡᱚᱜ ᱠᱟᱱ ᱡᱮ ᱤᱧᱟᱹᱜ ᱡᱮ ᱜᱷᱟᱴᱛᱤ ᱢᱮᱱᱟᱜᱼᱟ, ᱚᱱᱟ ᱜᱷᱟᱴᱛᱤ ᱤᱧᱟᱹᱜ ᱯᱩᱨᱚᱱ ᱠᱟᱹᱛᱤᱧ ᱢᱮ᱾ ᱚᱱᱟᱜᱤᱧ ᱞᱟᱹᱭᱟᱢ ᱠᱟᱱᱟ ᱛᱚ᱾ ᱟᱵᱚᱨᱮᱱ ᱥᱟᱱᱛᱟᱞ ᱡᱮ ᱮᱲᱮ ᱵᱟᱠᱚ ᱨᱚᱲᱮᱫ ᱠᱟᱱ ᱛᱟᱦᱮᱱ, ᱱᱤᱭᱟᱹ ᱡᱤᱱᱤᱥ ᱟᱢᱮᱢ ᱵᱟᱲᱟᱭᱟ? ᱥᱟᱱᱛᱟᱞ ᱡᱮ ᱮᱲᱮ ᱵᱟᱠᱚ ᱨᱚᱲᱮᱫ ᱛᱟᱦᱮᱱᱟ, ᱚᱱᱟ ᱨᱮᱭᱟᱜ ᱦᱚᱸ ᱠᱳᱱᱳ ᱵᱷᱤᱛᱛᱤ ᱵᱟᱹᱱᱩᱜᱼᱟ᱾ ᱛᱟᱦᱞᱮ ᱚᱱᱟ ᱜᱮᱛᱚᱧ ᱞᱟᱹᱭᱟᱢ ᱠᱟᱱᱟ, ᱵᱟᱢ ᱵᱟᱲᱟᱭᱟ᱾ ᱵᱷᱤᱛᱛᱤ ᱵᱟᱹᱱᱩᱜᱼᱟ ᱫᱚ ᱟᱞᱚᱢ ᱢᱮᱱᱟ ᱡᱮ ᱵᱟᱢ ᱵᱟᱲᱟᱭᱟ᱾ ᱵᱟᱹᱧ ᱵᱟᱰᱟᱭᱟ, ᱚᱱᱟ ᱫᱚ ᱡᱩᱫᱟᱹ ᱦᱤᱥᱟᱹᱵ᱾ ᱵᱷᱤᱛᱛᱤ ᱵᱟᱹᱱᱩᱜᱼᱟ, ᱚᱱᱟ ᱨᱮᱭᱟᱜ ᱡᱩᱫᱟᱹ ᱦᱤᱥᱟᱹᱵ᱾ ᱵᱷᱤᱛᱛᱤ ᱵᱟᱹᱱᱩᱜᱼᱟ ᱪᱮᱫᱟᱜ, ᱤᱧ ᱪᱮᱫᱟᱜ ᱵᱟᱹᱱᱩᱜᱼᱟᱧ ᱢᱮᱱ ᱠᱮᱫᱟ, ᱚᱱᱟ ᱦᱚᱸ ᱛᱚ ᱵᱟᱝ ᱧᱟᱢᱟ ᱡᱮ ᱤᱧ ᱪᱮᱫᱟᱜ ᱤᱧ ᱢᱮᱱ ᱠᱮᱫᱟ ᱚᱱᱟ ᱨᱮᱭᱟᱜ ᱵᱷᱤᱛᱛᱤ ᱵᱟᱹᱱᱩᱜᱼᱟ᱾ ᱦᱮᱸ, ᱞᱟᱹᱭ ᱢᱮ᱾ ᱡᱚᱠᱷᱚᱱ ᱟᱢ ᱤᱛᱤᱦᱟᱥ, ᱟᱵᱚᱣᱟᱜ ᱞᱤᱠᱷᱤᱛᱚ ᱤᱛᱤᱦᱟᱥ ᱡᱚᱠᱷᱚᱱ ᱠᱷᱚᱱ ᱢᱮᱱᱟᱜ, ᱛᱚᱠᱷᱚᱱ ᱠᱷᱚᱱ ᱡᱩᱫᱤᱢ ᱧᱮᱞ ᱞᱮᱠᱷᱟᱡ ᱟᱵᱚ ᱥᱟᱶᱛᱟᱞ ᱢᱚᱫᱽᱫᱷᱮ ᱨᱮ ᱵᱤᱥᱣᱟᱥᱜᱷᱟᱛᱚᱠ ᱠᱚ ᱛᱟᱦᱮᱸ ᱠᱟᱱᱟ᱾ ᱥᱟᱶᱛᱟᱞ ᱢᱚᱫᱽᱫᱷᱮ ᱨᱮ ᱵᱤᱥᱣᱟᱥᱜᱷᱟᱛᱚᱠ ᱡᱮ ᱡᱟᱭᱜᱟ ᱨᱮᱠᱚ ᱛᱟᱦᱮᱸ ᱠᱟᱱ, ᱥᱮ ᱡᱟᱭᱜᱟ ᱨᱮ ᱟᱢ ᱪᱤᱠᱟᱛᱮᱢ ᱢᱮᱱᱟ ᱡᱮ ᱮᱲᱮ ᱵᱟᱠᱚ ᱨᱚᱲᱟ ᱦᱚᱲ? ᱟᱪᱪᱷᱟ, ᱞᱟᱹᱭ ᱢᱮ, ᱚᱱᱟ ᱪᱮᱫ ᱞᱮᱠᱟᱱ ᱤᱛᱤᱦᱟᱥ ᱮᱢ ᱵᱟᱲᱟᱭ ᱠᱮᱫᱟ ᱡᱮ ᱮᱲᱮ ᱠᱟᱛᱷᱟ ᱠᱚ ᱨᱚᱲ ᱠᱟᱫᱟ? ᱵᱤᱥᱣᱟᱥᱜᱷᱟᱛᱚᱠ ᱠᱚ ᱛᱟᱦᱮᱸ ᱠᱟᱱᱟ ᱥᱮ ᱵᱟᱝ, ᱚᱱᱟ ᱞᱟᱹᱭ ᱞᱮᱢ ᱞᱟᱦᱟ᱾ ᱵᱟᱝ᱾ ᱥᱟᱶᱛᱟᱞ ᱤᱛᱤᱦᱟᱥ ᱨᱮ ᱵᱤᱥᱣᱟᱥᱜᱷᱟᱛᱚᱠ ᱠᱚ ᱛᱟᱦᱮᱸ ᱠᱟᱱᱟ ᱥᱮ ᱵᱟᱝ? ᱛᱤᱥ ᱨᱮᱱᱟᱜ ᱠᱟᱛᱷᱟ ᱟᱢᱮᱢ ᱞᱟᱹᱭᱫᱟ, ᱟᱢ ᱞᱟᱹᱭ ᱢᱮ᱾ ᱞᱟᱹᱭ ᱞᱮᱢ ᱟᱢ᱾ ᱥᱟᱶᱛᱟᱞ ᱤᱛᱤᱦᱟᱥ ᱨᱮ ᱡᱮᱢᱚᱱ ᱠᱚᱛᱷᱤᱛᱚ ᱢᱮᱱᱟᱜᱼᱟ ᱢᱤᱫᱴᱮᱡ, ᱟᱢ ᱡᱮᱴᱟ ᱠᱚᱛᱷᱤᱛᱚᱢ ᱢᱮᱱᱫᱟ ᱡᱮ ᱠᱚᱛᱷᱤᱛᱚ ᱢᱮᱱᱟᱜᱼᱟ, ᱥᱤᱫᱩ ᱠᱟᱹᱱᱦᱩ ᱡᱚᱠᱷᱚᱱ ᱠᱤᱱ ᱞᱟᱹᱲᱦᱟᱹᱭ ᱞᱮᱱ, ᱛᱚᱠᱷᱚᱱ ᱵᱟᱨᱭᱟ ᱠᱩᱲᱤᱭᱟᱜ ᱵᱚᱦᱚᱜ ᱨᱮ ᱵᱚᱞᱮ ᱪᱮᱫ ᱠᱟᱹᱛᱨᱤ ᱥᱮ ᱪᱮᱫ ᱠᱚ ᱢᱮᱛᱟᱜ, ᱚᱱᱟᱨᱮ ᱫᱟᱜ ᱫᱚᱦᱚ ᱠᱟᱛᱮ ᱠᱚ, ᱢᱟᱱᱮ ᱢᱤᱫᱴᱮᱡ ᱠᱚ ᱪᱮᱫ ᱠᱚ ᱢᱮᱱᱟ ᱚᱱᱟ ᱫᱚ, ᱢᱟᱱᱮ ᱥᱮᱣᱟ ᱞᱮᱫᱟ ᱠᱚ ᱢᱤᱫᱴᱮᱡ᱾ ᱟᱫᱚ ᱚᱱᱟ ᱥᱮᱣᱟ ᱡᱮᱠᱚ ᱥᱮᱣᱟ ᱞᱮᱫ, ᱚᱱᱟ ᱥᱮᱣᱟ ᱠᱷᱚᱵᱚᱨ ᱚᱠᱚᱭᱴᱟᱜ ᱪᱚᱝ ᱢᱤᱫᱴᱮᱡ ᱦᱚᱲ ᱪᱟᱞᱟᱣ ᱠᱟᱛᱮ ᱩᱱᱠᱩ ᱵᱨᱤᱴᱤᱥ ᱮ ᱞᱟᱹᱭᱟᱫ ᱠᱚ ᱛᱟᱦᱮᱱᱟ ᱡᱮ ᱱᱩᱠᱩ ᱱᱚᱝᱜᱟᱣ ᱠᱟᱫᱟ ᱠᱚ, ᱛᱚ ᱱᱩᱠᱩᱣᱟᱜ ᱱᱚᱣᱟ ᱟᱴᱚᱠ ᱛᱟᱠᱚ ᱯᱮ, ᱛᱟᱦᱚᱞᱮ ᱠᱷᱟᱡ ᱜᱮᱯᱮ ᱡᱤᱛᱟᱹᱣ ᱫᱟᱲᱮᱭᱟᱜᱼᱟ᱾ ᱱᱚᱝᱠᱟᱱ ᱢᱤᱫᱴᱮᱡ ᱤᱛᱤᱦᱟᱥ ᱢᱮᱱᱟᱜᱼᱟ ᱥᱮ ᱵᱟᱝ? ᱠᱚᱛᱷᱤᱛᱚ ᱤᱛᱤᱦᱟᱥ ᱠᱟᱱᱟ, ᱠᱤᱱᱛᱩ ᱞᱤᱠᱷᱤᱛᱚ ᱫᱚ ᱵᱟᱹᱧ ᱵᱟᱲᱟᱭᱟ᱾ ᱦᱮᱸ, ᱚᱱᱟᱜᱤᱧ ᱢᱮᱛᱟᱢ ᱠᱟᱱᱟ᱾ ᱠᱚᱛᱷᱤᱛᱚ ᱤᱛᱤᱦᱟᱥ ᱨᱮᱱᱟᱜ ᱫᱚ ᱵᱷᱤᱛᱛᱤ, ᱱᱤᱭᱟᱹ ᱡᱤᱱᱤᱥ ᱫᱚ ᱡᱩᱠᱛᱤᱠᱚᱛᱟ ᱨᱮ ᱵᱟᱝ ᱦᱤᱡᱩᱜ ᱠᱟᱱᱟ, ᱦᱮᱸ? ᱦᱳᱭ, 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 ᱠᱚᱛᱷᱤᱛᱚ ᱤᱛᱤᱦᱟᱥ, ᱟᱢ ᱡᱮᱴᱟᱢ ᱢᱮᱱᱮᱫ ᱠᱟᱱ ᱪᱟᱢᱯᱟᱜᱟᱲ, ᱱᱚᱣᱟ ᱦᱚᱸ ᱠᱤᱱᱛᱩ ᱠᱚᱛᱷᱤᱛᱚ ᱤᱛᱤᱦᱟᱥ ᱠᱟᱱᱟ᱾ ᱵᱟᱝ, ᱟᱸᱡᱚᱢ ᱢᱮ, ᱚᱱᱟ ᱠᱚᱛᱷᱤᱛᱚ ᱤᱛᱤᱦᱟᱥ ᱠᱟᱱᱟ, ᱚᱵᱚᱥᱥᱳᱭ᱾ ᱠᱟᱱᱟ ᱥᱮ ᱵᱟᱝ? ᱚᱵᱚᱥᱥᱳᱭ ᱠᱚᱛᱷᱤᱛᱚ ᱤᱛᱤᱦᱟᱥ ᱠᱟᱱᱟ᱾ ᱟᱢ ᱱᱤᱡᱮ ᱜᱮᱢ ᱵᱷᱟᱝᱜᱟᱣ ᱠᱮᱫᱟ ᱡᱮ ᱠᱚᱛᱷᱤᱛᱚ ᱤᱛᱤᱦᱟᱥ ᱨᱮᱭᱟᱜ ᱫᱚ ᱵᱷᱤᱛᱛᱤ ᱵᱟᱹᱱᱩᱜᱼᱟ᱾ ᱟᱪᱪᱷᱟ, ᱤᱧ ᱞᱟᱹᱭᱟᱢ ᱞᱟᱹᱜᱤᱫ, ᱤᱧ ᱢᱮᱛᱟᱢ, ᱚᱱᱟ ᱢᱟᱧ ᱞᱟᱹᱭᱟᱢ ᱞᱟᱹᱜᱤᱫ᱾ ᱪᱟᱢᱯᱟᱜᱟᱲ ᱠᱚ ᱪᱚᱨᱪᱟᱣ ᱠᱟᱫᱟ ᱡᱚᱛᱚ ᱥᱟᱱᱛᱟᱞ ᱱᱤᱭᱟᱹ ᱤᱛᱤᱦᱟᱥ᱾ ᱱᱚᱣᱟ ᱦᱚᱸ ᱢᱟᱠᱚ ᱪᱚᱨᱪᱟᱣ ᱠᱟᱫ ᱡᱚᱛᱚ ᱥᱟᱱᱛᱟᱞ ᱤᱛᱤᱦᱟᱥ᱾ ᱟᱢ ᱢᱮᱱ ᱠᱮᱫᱟ ᱡᱮ ᱥᱟᱱᱛᱟᱞ ᱮᱲᱮ ᱠᱟᱛᱷᱟ ᱵᱟᱠᱚ ᱨᱚᱲᱟ᱾ ᱚᱱᱟ ᱡᱮ ᱮᱲᱮ ᱜᱮ, ᱚᱱᱟ ᱟᱢ ᱡᱮᱴᱟᱢ ᱵᱟᱲᱟᱭ, ᱚᱱᱟ ᱡᱮ ᱮᱲᱮ ᱜᱮ, ᱚᱱᱟ ᱨᱮᱱᱟᱜ ᱫᱟᱞᱤᱞᱤᱠ ᱯᱨᱚᱢᱟᱱ ᱢᱮᱱᱟᱜᱼᱟ᱾ ᱟᱪᱪᱷᱟ, ᱚᱱᱟ ᱡᱮ ᱮᱲᱮ ᱜᱮ ᱫᱟᱞᱤᱞᱤᱠ ᱯᱨᱚᱢᱟᱱ ᱢᱮᱱᱟᱜᱼᱟ, ᱟᱨ ᱟᱢ ᱡᱮᱴᱟᱢ ᱢᱮᱱᱮᱫ ᱠᱟᱱ, ᱚᱱᱟ ᱡᱮ ᱮᱲᱮ ᱜᱮ ᱠᱟᱱ ᱥᱮ ᱵᱟᱝ ᱠᱟᱱ, ᱚᱱᱟ ᱨᱮᱭᱟᱜ ᱢᱟ ᱚᱥᱛᱤᱛᱛᱚ ᱜᱮ ᱵᱟᱹᱱᱩᱜ᱾ ᱡᱮ ᱚᱱᱟ ᱮᱲᱮ ᱜᱮ ᱫᱟᱞᱤᱞᱤᱠ ᱚᱥᱛᱤᱛᱛᱚ ᱜᱮ ᱵᱟᱹᱱᱩᱜ᱾ ᱫᱟᱞᱤᱞᱤᱠ ᱮᱲᱮ, ᱚᱱᱟ ᱡᱮ ᱮᱲᱮ ᱜᱮ, ᱚᱱᱟ ᱯᱚᱠᱠᱷᱮ ᱟᱢᱟᱜ ᱠᱳᱱᱳ ᱡᱩᱠᱛᱤ ᱢᱮᱱᱟᱜᱼᱟ? ᱚᱱᱟ ᱡᱮ ᱮᱲᱮ ᱜᱮ, ᱱᱤᱭᱟᱹ ᱫᱚ ᱠᱚᱛᱷᱤᱛᱚ ᱨᱮᱭᱟᱜ ᱫᱚ ᱮᱲᱮ ᱛᱷᱟᱠᱛᱮ ᱯᱟᱨᱮ᱾ ᱱᱤᱭᱟᱹ ᱫᱚ ᱤᱧ ᱫᱚ ᱡᱮ ᱠᱚᱛᱷᱤᱛᱚ ᱠᱟᱱ ᱛᱮᱜᱮ ᱡᱮ ᱚᱱᱟ 100% ᱥᱚᱛᱛᱚ ᱠᱟᱱᱟ, ᱱᱚᱣᱟ ᱫᱚ ᱤᱧ ᱫᱚ ᱵᱟᱹᱧ ᱢᱮᱱ ᱠᱟᱫᱟ᱾ ᱮᱲᱮ ᱛᱷᱟᱠᱛᱮ ᱯᱟᱨᱮ, ᱮᱲᱮ ᱛᱷᱟᱠᱛᱮ ᱯᱟᱨᱮᱢ ᱢᱮᱱᱫᱟ, ᱦᱮᱸ, ᱮᱲᱮ ᱛᱷᱟᱠᱛᱮ ᱯᱟᱨᱮᱢ ᱢᱮᱱᱫᱟ ᱟᱢ, ᱦᱮᱸ, ᱠᱤᱱᱛᱩ ᱮᱲᱮ ᱢᱮᱱᱟᱜᱼᱟ, ᱚᱱᱟ ᱚᱱᱠᱟᱱᱟᱜ ᱫᱚ ᱠᱳᱱᱳ ᱫᱟᱞᱤᱞ ᱯᱨᱚᱢᱟᱱ ᱵᱟᱹᱱᱩᱜ ᱛᱟᱢᱟ᱾ ᱠᱤᱱᱛᱩ ᱚᱱᱟ ᱜᱚᱞᱯᱚ ᱡᱮ ᱚᱱᱟ ᱡᱮ ᱥᱚᱛᱛᱚ ᱠᱟᱱᱟ, ᱚᱱᱟ ᱨᱮᱭᱟᱜ ᱦᱚᱸ ᱠᱳᱱᱳ ᱫᱟᱞᱤᱞ ᱯᱨᱚᱢᱟᱱ ᱵᱟᱹᱱᱩᱜᱼᱟ᱾ ᱟᱪᱪᱷᱟ, ᱤᱧ ᱞᱟᱹᱭᱟᱢ ᱠᱟᱱᱟ, ᱥᱤᱫᱩ ᱠᱟᱹᱱᱦᱩ ᱥᱚᱢᱯᱚᱨᱠᱮ ᱡᱮᱴᱟ ᱢᱤᱛᱷᱭᱟᱹ ᱜᱚᱞᱯᱚ ᱢᱮᱱᱟᱜ, ᱡᱮ ᱟᱵᱚᱨᱮᱱ ᱦᱚᱲ ᱠᱚ ᱯᱨᱚᱛᱟᱨᱚᱱᱟ ᱠᱟᱫᱟ, ᱛᱟᱨᱯᱚᱨ ᱠᱚ ᱥᱟᱵ ᱦᱚᱪᱚ ᱠᱟᱫᱮᱭᱟ, ᱦᱮᱸ, ᱱᱤᱭᱟᱹ ᱢᱟ ᱱᱚᱣᱟ ᱜᱚᱞᱯᱚ ᱫᱚ ᱚᱠᱚᱭ ᱪᱷᱚᱲᱟᱣ ᱠᱟᱫᱟ? ᱱᱤᱭᱟᱹ ᱢᱟ ᱨᱤᱥᱮᱱᱴ ᱠᱤᱪᱷᱩ ᱜᱷᱚᱴᱚᱱᱟ ᱠᱟᱱᱟ, ᱡᱟᱦᱟᱸᱭ ᱠᱚ ᱪᱷᱚᱲᱟᱣ ᱠᱟᱫ, ᱪᱷᱚᱲᱟᱣ ᱠᱟᱫᱟ ᱠᱚ᱾ ᱟᱪᱪᱷᱟ᱾ ᱵᱟᱝ, ᱵᱟᱝ, ᱨᱤᱥᱮᱱᱴ ᱫᱚ ᱪᱮᱠᱟᱛᱮᱢ ᱢᱮᱱᱟ? ᱛᱤᱦᱤᱧ ᱠᱷᱚᱱ ᱯᱨᱟᱭ 150 ᱵᱚᱪᱷᱚᱨ, 170 ᱵᱚᱪᱷᱚᱨ ᱦᱩᱭᱩᱜ ᱠᱟᱱᱟ᱾ ᱥᱟᱱᱛᱟᱲᱟᱜ ᱤᱛᱤᱦᱟᱥ ᱫᱚ ᱢᱟᱛᱨᱚ 150 ᱵᱚᱪᱷᱚᱨ ᱨᱮᱱᱟᱜ ᱤᱛᱤᱦᱟᱥ ᱠᱟᱱᱟ᱾ ᱵᱟᱝ, ᱵᱟᱝ, ᱱᱤᱭᱟᱹᱴᱟᱜ ᱨᱮᱭᱟᱜ ᱜᱷᱚᱴᱚᱱᱟ, ᱟᱢ ᱡᱮᱢ ᱢᱮᱱᱮᱫ ᱠᱟᱱ ᱨᱤᱥᱮᱱᱴ ᱜᱷᱚᱴᱚᱱᱟ ᱠᱟᱱᱟ, 170 ᱵᱚᱪᱷᱚᱨ ᱫᱚ ᱠᱤᱱᱛᱩ ᱰᱮᱰ ᱠᱟᱛᱷᱟ ᱫᱚ ᱵᱟᱝ ᱠᱟᱱᱟ᱾ 170 ᱵᱚᱪᱷᱚᱨ ᱨᱮᱭᱟᱜ ᱤᱛᱤᱦᱟᱥ, 170 ᱵᱚᱪᱷᱚᱨ ᱞᱟᱦᱟᱨᱮ ᱛᱚᱠᱷᱚᱱ ᱠᱷᱚᱱ ᱱᱤᱭᱟᱹ ᱮᱲᱮ ᱠᱟᱛᱷᱟ ᱚᱠᱚᱭ ᱪᱷᱚᱲᱟᱣ ᱠᱟᱫᱟ? ᱦᱚᱲ ᱜᱮᱠᱚ ᱪᱷᱚᱲᱟᱣ ᱠᱟᱫᱟ᱾ ᱱᱤᱭᱟᱹ ᱫᱚ ᱵᱨᱤᱴᱤᱥ ᱫᱚ ᱦᱮᱡ ᱠᱟᱛᱮ ᱵᱟᱭ ᱢᱮᱱ ᱠᱟᱫᱟ ᱡᱮ ᱱᱚᱝᱠᱟ ᱜᱷᱚᱴᱚᱱᱟ᱾ ᱵᱟᱝ᱾ ᱮᱲᱮ ᱠᱟᱛᱷᱟ ᱚᱠᱚᱭ ᱪᱷᱚᱲᱟᱣ ᱠᱟᱫᱟ, ᱚᱱᱟ ᱨᱮᱱᱟᱜ ᱯᱨᱚᱢᱟᱱ ᱫᱚ ᱵᱟᱢ ᱧᱟᱢ ᱫᱟᱲᱮᱭᱟᱜᱼᱟ᱾ ᱛᱚ ᱚᱱᱟ ᱡᱮ ᱮᱲᱮ ᱜᱮᱭᱟ, ᱮᱲᱮ ᱠᱟᱛᱷᱟ, ᱦᱟᱯᱮ, ᱦᱟᱯᱮ, ᱤᱧ ᱚᱱᱟ ᱱᱚᱰᱮ ᱜᱮ ᱟᱢᱟᱜ ᱢᱤᱫᱴᱮᱡ ᱤᱧ ᱞᱟᱹᱭᱟᱢ ᱠᱟᱱᱟ᱾ ᱚᱱᱟ ᱡᱮ ᱮᱲᱮ ᱜᱮ, ᱚᱱᱟ ᱛᱚ ᱵᱟᱢ ᱟᱸᱡᱚᱢ ᱞᱮᱫᱟ᱾ ᱚᱱᱟ ᱡᱮ ᱮᱲᱮ ᱜᱮ, ᱚᱱᱟ ᱠᱳᱱᱳ ᱱᱟ ᱠᱳᱱᱳ ᱚᱝᱥᱚ ᱠᱚ ᱯᱨᱚᱪᱟᱨ ᱠᱟᱫᱟ, ᱥᱮᱴᱟ ᱵᱨᱤᱴᱤᱥ ᱦᱚᱸᱭ ᱯᱨᱚᱪᱟᱨ ᱫᱟᱲᱮᱭᱟᱜᱼᱟ᱾ ᱦᱮᱸ, ᱮᱭ ᱡᱮ ᱪᱟᱢᱯᱟᱜᱟᱲ ᱨᱮᱭᱟᱜ ᱱᱤᱭᱟᱹ ᱵᱤᱥᱚᱭ, ᱱᱤᱭᱟᱹ ᱵᱤᱥᱚᱭ ᱦᱚᱸ ᱛᱚ ᱡᱮ ᱠᱮᱣ ᱛᱚᱨᱠᱚ ᱯᱨᱚᱪᱟᱨ ᱫᱟᱲᱮᱭᱟᱜᱼᱟ᱾ ᱱᱤᱭᱟᱹ ᱨᱮᱭᱟᱜ ᱡᱮᱦᱮᱛᱩ ᱫᱟᱞᱤᱞᱤᱠ ᱠᱳᱱᱳ ᱥᱚᱛᱭᱚᱛᱟ ᱵᱟᱹᱱᱩᱜᱼᱟ᱾ ᱫᱟᱞᱤᱞᱤᱠ ᱥᱚᱛᱭᱚᱛᱟ ᱵᱟᱹᱱᱩᱜᱼᱟ, ᱠᱤᱱᱛᱩ ᱥᱳᱥᱟᱭᱴᱤ ᱨᱮ 100% ᱪᱚᱨᱪᱟ ᱢᱮᱱᱟᱜᱼᱟ ᱱᱤᱭᱟᱹ᱾ ᱛᱚ ᱟᱢ ᱡᱮᱴᱟᱢ ᱨᱚᱲᱮᱫ ᱠᱟᱱ, ᱚᱱᱟ ᱫᱚ ᱥᱳᱥᱟᱭᱴᱤ ᱨᱮᱢᱟ 100% ᱪᱚᱨᱪᱟ ᱢᱟ ᱛᱟᱦᱞᱮ ᱱᱚᱣᱟ ᱨᱮᱭᱟᱜ ᱦᱚᱸ ᱢᱤᱫ ᱡᱚᱠᱷᱮᱡ ᱛᱟᱦᱮᱸ ᱠᱟᱱ᱾ ᱵᱟᱝ, ᱱᱤᱭᱟᱹ ᱨᱮᱱᱟᱜ ᱪᱚᱨᱪᱟ ᱵᱟᱹᱱᱩᱜᱼᱟ᱾ ᱤᱫᱟᱱᱤᱝ ᱦᱚᱸᱜᱼᱚᱭ ᱢᱚᱱᱮ ᱠᱚᱨᱟᱣ ᱠᱟᱢ, ᱤᱫᱟᱱᱤᱝ ᱵᱟᱝᱞᱟᱫᱮᱥ ᱨᱮᱠᱚ ᱯᱟᱲᱦᱟᱜ ᱠᱟᱱᱟ ᱥᱮ ᱜᱚᱛᱚ 50-60 ᱵᱚᱪᱷᱚᱨ ᱠᱷᱚᱡ ᱠᱚ ᱥᱟᱶᱛᱟᱞ ᱠᱚ ᱥᱤᱠᱠᱷᱤᱛᱚᱜ ᱠᱟᱱᱟ᱾ ᱮᱭ ᱠᱷᱮᱛᱨᱮ ᱩᱱᱠᱩ ᱠᱚ ᱩᱰᱩᱠ ᱠᱟᱫᱟ ᱡᱮ ᱱᱚᱣᱟ ᱥᱤᱫᱩ ᱠᱟᱹᱱᱩᱣᱟᱜ ᱡᱮ ᱱᱚᱣᱟ ᱤᱛᱤᱦᱟᱥ ᱨᱮᱭᱟᱜ ᱡᱮ ᱢᱤᱫᱴᱮᱡ ᱠᱚᱛᱷᱤᱛᱚ ᱤᱛᱤᱦᱟᱥ ᱢᱮᱱᱟᱜᱼᱟ, ᱱᱚᱣᱟ ᱫᱚ ᱢᱤᱛᱷᱭᱟ ᱜᱮᱭᱟ, ᱱᱚᱣᱟ ᱨᱮᱭᱟᱜ ᱫᱟᱞᱤᱞᱤᱠ ᱯᱨᱚᱢᱟᱱ ᱢᱮᱱᱟᱜᱼᱟ, ᱟᱢᱮᱢ ᱢᱮᱱ ᱠᱮᱫᱟ᱾ ᱤᱧ ᱫᱚ ᱵᱟᱹᱧ ᱧᱮᱞ ᱠᱟᱫᱟ, ᱵᱟᱹᱧ ᱵᱟᱲᱟᱭᱟ᱾ ᱛᱚ ᱟᱢᱜᱮᱢ ᱢᱮᱱ ᱠᱮᱫᱟ ᱫᱟᱞᱤᱞᱤᱠ ᱯᱨᱚᱢᱟᱱ ᱢᱮᱱᱟᱜᱼᱟ᱾ ᱛᱚ ᱛᱟᱦᱚᱞᱮ ᱠᱷᱟᱡ ᱮᱭ ᱡᱮ ᱞᱟᱦᱟ ᱨᱮᱭᱟᱜ ᱡᱮ ᱪᱟᱢᱯᱟᱜᱚᱲ ᱨᱮᱭᱟᱜ ᱤᱛᱤᱦᱟᱥ, ᱚᱱᱟ ᱨᱮᱭᱟᱜ ᱛᱷᱚᱨ ᱫᱟᱞᱤᱞᱤᱠ ᱯᱨᱚᱢᱟᱱ ᱵᱟᱹᱱᱩᱜᱼᱟ, ᱮᱵᱚᱝ ᱚᱱᱟ ᱫᱚ ᱠᱚᱛᱷᱤᱛᱚ ᱢᱤᱫᱴᱮᱡ ᱵᱤᱥᱚᱭ ᱠᱟᱱᱟ᱾ ᱚᱱᱟ ᱡᱮ ᱚᱠᱚᱭᱮ ᱢᱮᱱ ᱠᱟᱜ, ᱚᱱᱟ ᱨᱮᱭᱟᱜ ᱦᱚᱸ ᱠᱳᱱᱳ ᱵᱷᱤᱛᱛᱤ ᱠᱤᱱᱛᱩ ᱵᱟᱹᱱᱩᱜᱼᱟ᱾ ᱵᱟᱝ, ᱤᱧ ᱢᱮᱛᱟᱢ ᱠᱟᱱᱟ, ᱪᱟᱢᱯᱟᱜᱟᱲ ᱨᱮᱱᱟᱜ ᱮᱨᱤᱭᱟ ᱟᱢ ᱵᱟᱢ ᱵᱩᱡᱷᱟᱹᱣ ᱫᱟ, ᱡᱮ ᱦᱩᱭᱩᱜ ᱠᱟᱱᱟ ᱪᱟᱢᱯᱟᱜᱟᱲ ᱪᱚᱨᱪᱟ ᱨᱮᱱᱟᱜ ᱮᱨᱤᱭᱟ ᱟᱨ ᱥᱤᱫᱩ ᱠᱟᱹᱱᱩᱣᱟᱜ ᱵᱤᱫᱽᱨᱳᱦᱚ ᱱᱤᱭᱮ ᱡᱮ ᱢᱤᱛᱷᱭᱟᱹ ᱮᱲᱮ ᱨᱮᱱᱟᱜ ᱪᱚᱨᱪᱟ, ᱚᱱᱟ ᱨᱮᱱᱟᱜ ᱮᱨᱤᱭᱟ ᱟᱠᱟᱥ ᱯᱟᱛᱟᱞ ᱯᱟᱨᱛᱷᱚᱠᱠᱚ᱾ ᱪᱟᱢᱯᱟᱜᱟᱲ ᱠᱚ ᱪᱚᱨᱪᱟᱭᱮᱫᱟ 100% ᱥᱟᱱᱛᱟᱞ, ᱟᱨ ᱥᱟᱱᱛᱟᱞ ᱵᱤᱫᱽᱨᱳᱦᱚ ᱨᱮᱱᱟᱜ ᱡᱮᱴᱟ ᱤᱛᱤᱦᱟᱥ ᱨᱮ ᱡᱮ ᱮᱲᱮ ᱨᱚᱲ, ᱚᱱᱟ ᱨᱮᱱᱟᱜ ᱠᱚ ᱪᱚᱨᱪᱟᱭᱮᱫᱟ ᱜᱩᱴᱤ ᱠᱚᱭᱮᱠ ᱡᱚᱱ ᱦᱚᱲ᱾ ᱦᱮᱸ, ᱛᱟᱦᱞᱮ ᱥᱮᱴᱟ ᱢᱤᱫᱴᱮᱡ ᱠᱟᱨᱚᱱ ᱦᱚᱸ ᱠᱟᱱᱟ᱾ ᱜᱩᱴᱤ ᱠᱚᱭᱮᱠ ᱡᱚᱱ, ᱱᱤᱭᱟᱹ ᱪᱟᱢᱯᱟᱜᱟᱲ ᱨᱮ ᱟᱱᱩᱢᱟᱱᱤᱠ ᱛᱤᱱᱟᱹᱜ ᱵᱚᱪᱷᱚᱨ ᱞᱟᱦᱟ ᱨᱮᱭᱟᱜ ᱦᱩᱭ ᱫᱟᱲᱮᱭᱟᱜᱼᱟ? ᱟᱱᱩᱢᱟᱱᱤᱠ ᱢᱤᱫᱴᱮᱡ ᱦᱤᱥᱟᱹᱵ ᱮᱢᱟᱹᱧ ᱢᱮᱥᱮ᱾ ᱱᱤᱭᱟᱹ ᱡᱮᱦᱮᱛᱩ ᱯᱨᱚᱛᱱᱚᱛᱟᱛᱛᱤᱠ ᱯᱨᱚᱢᱟᱱ ᱵᱟᱹᱱᱩᱜ ᱛᱟᱵᱚᱱᱟ, ᱛᱟᱨᱯᱚᱨᱮ ᱟᱵᱚᱣᱟᱜ ᱞᱤᱠᱷᱤᱛᱚ ᱯᱨᱚᱛᱱᱚᱛᱟᱛᱛᱤᱠ ᱯᱨᱚᱢᱟᱱ ᱵᱟᱹᱱᱩᱜᱼᱟ, ᱠᱤᱱᱛᱩ ᱟᱱᱩᱢᱟᱱᱤᱠ ᱢᱤᱫᱴᱮᱡ ᱦᱤᱥᱟᱹᱵ ᱡᱮ 5000 ᱵᱚᱪᱷᱚᱨ ᱥᱮ ᱛᱟᱨᱚ ᱵᱮᱥᱤ ᱠᱤ 4000 ᱵᱚᱪᱷᱚᱨ ᱥᱮ 3000 ᱵᱚᱪᱷᱚᱨ᱾ ᱟᱪᱪᱷᱟ, ᱟᱸᱡᱚᱢ ᱞᱟᱹᱭᱟᱢ ᱠᱟᱱᱟ᱾ ᱡᱮᱦᱮᱛᱩ ᱞᱤᱠᱷᱤᱛᱚ ᱯᱨᱚᱢᱟᱱ ᱵᱟᱹᱱᱩᱜ ᱛᱟᱵᱚᱱᱟ, ᱡᱟᱨ ᱡᱚᱱᱱᱚ ᱱᱤᱭᱟᱹ ᱨᱮᱱᱟᱜ ᱥᱩᱱᱤᱨᱫᱤᱥᱴᱚ ᱤᱭᱟᱹ ᱫᱚ ᱵᱟᱢ ᱧᱟᱢ ᱫᱟᱲᱮᱭᱟᱜᱼᱟ᱾ ᱠᱤᱪᱷᱩ ᱳᱭᱛᱤᱦᱟᱥᱤᱠ ᱠᱚ ᱢᱮᱱ ᱠᱟᱫᱟ, ᱠᱤᱪᱷᱩ ᱦᱚᱲ ᱠᱚ ᱢᱮᱱ ᱠᱟᱫᱟ ᱡᱮ ᱥᱟᱱᱛᱟᱲᱟᱜ ᱤᱛᱤᱦᱟᱥ ᱦᱩᱭᱩᱜ ᱠᱟᱱᱟ 60,000 ᱵᱚᱪᱷᱚᱨ ᱨᱮᱱᱟᱜ ᱤᱛᱤᱦᱟᱥ ᱠᱟᱱᱟ, ᱠᱤᱪᱷᱩ ᱠᱚ ᱞᱟᱹᱭ ᱠᱟᱫᱟ 6000 ᱵᱚᱪᱷᱚᱨ ᱨᱮᱱᱟᱜ ᱤᱛᱤᱦᱟᱥ ᱠᱟᱱᱟ᱾ ᱦᱮᱸ, ᱮᱠᱷᱚᱱ ᱱᱤᱭᱟᱹ ᱫᱚ ᱟᱢ ᱪᱟᱞᱟᱜ ᱞᱟᱜᱟᱣ ᱟᱢᱟ, ᱪᱮᱫ ᱨᱮᱢ ᱪᱟᱞᱟᱜᱼᱟ? ᱱᱨᱤᱵᱤᱜᱽᱜᱟᱱ ᱨᱮ ᱪᱟᱞᱟᱣ ᱠᱟᱛᱮ ᱟᱵᱚᱣᱟᱜ ᱚᱥᱴᱨᱟᱞᱚᱭᱮᱰ ᱡᱚᱱᱚᱜᱳᱥᱴᱷᱤᱭᱟᱜ ᱡᱮ ᱵᱳᱭᱥᱤᱥᱴᱚ, ᱚᱱᱟ ᱥᱮᱸᱫᱽᱨᱟ ᱞᱟᱜᱟᱣ ᱟᱢᱟ᱾ ᱛᱟᱦᱞᱮ ᱚᱥᱴᱨᱟᱞᱚᱭᱮᱰ ᱡᱚᱱᱚᱜᱳᱥᱴᱷᱤ ᱛᱤᱥ ᱠᱚ ᱩᱛᱯᱚᱛᱛᱤ ᱟᱠᱟᱱᱟ? ᱱᱩᱠᱩ ᱛᱤᱥ ᱠᱚ ᱟᱫᱚ ᱱᱚᱣᱟ ᱢᱟ ᱵᱤᱥᱚᱭ ᱦᱩᱭᱩᱜ ᱠᱟᱱ ᱡᱮ ᱳᱭ ᱡᱮ ᱚᱥᱴᱨᱟᱞᱚᱭᱮᱰ ᱡᱚᱱᱚᱜᱳᱥᱴᱷᱤ, ᱩᱱᱠᱩ ᱡᱮ ᱥᱟᱶᱛᱟᱞ ᱠᱚ ᱛᱟᱦᱮᱸ ᱠᱟᱱ, ᱩᱱᱠᱩ ᱦᱟᱯᱮ, ᱱᱚᱰᱮ ᱢᱤᱫᱴᱮᱱ ᱵᱤᱥᱚᱭ ᱤᱧ ᱞᱟᱹᱭᱟᱢ᱾ ᱮᱴᱟᱜ ᱯᱨᱚᱥᱚᱝᱜᱚ ᱪᱟᱞᱟᱜ ᱠᱟᱱᱟ᱾ ᱵᱟᱝ, ᱮᱴᱟᱜ ᱯᱨᱚᱥᱚᱝᱜᱚ ᱪᱟᱞᱟᱜ ᱠᱟᱱᱟ, ᱠᱤᱱᱛᱩ ᱟᱞᱟᱝᱟᱜ ᱵᱮᱥ ᱫᱚ ᱠᱤᱱᱛᱩ ᱱᱚᱣᱟ ᱠᱟᱱ ᱜᱮᱭᱟ᱾ ᱦᱮᱸ, ᱮᱴᱟᱜ ᱯᱨᱚᱥᱚᱝᱜᱚ ᱵᱮᱥ ᱫᱚ ᱱᱚᱣᱟ ᱠᱟᱱ ᱜᱮᱭᱟ ᱡᱮ ᱟᱥᱚᱞᱮ ᱟᱵᱚ, ᱟᱢ ᱟᱢᱟᱜ ᱵᱷᱟᱥᱟᱛᱮ ᱟᱢ ᱥᱟᱶᱛᱟᱞ ᱚᱠᱚᱭᱮᱢ ᱢᱮᱛᱟ ᱠᱚ ᱠᱟᱱᱟ? ᱟᱢᱟᱜ ᱵᱷᱟᱥᱟᱛᱮ ᱟᱢ ᱥᱟᱶᱛᱟᱞᱮᱢ ᱢᱮᱛᱟ ᱠᱚ ᱠᱟᱱᱟ ᱚᱠᱚᱭ ᱠᱚ ᱥᱟᱹᱨᱤ ᱥᱟᱨᱱᱟ ᱠᱚ, ᱥᱟᱹᱨᱤ ᱫᱷᱚᱨᱢᱚ ᱠᱚ ᱯᱟᱞᱚᱱᱮᱫ ᱠᱟᱱ᱾ ᱦᱮᱸ᱾ ᱚᱠᱚᱭ ᱵᱟᱠᱚ ᱯᱟᱞᱚᱱᱮᱫ ᱠᱟᱱ ᱩᱱᱠᱩ ᱫᱚᱠᱚ ᱵᱟᱝ ᱠᱟᱱᱟ᱾ ᱠᱤᱱᱛᱩ ᱟᱢᱟᱜ ᱵᱷᱟᱥᱟ ᱛᱮᱜᱮ ᱤᱧᱤᱧ ᱵᱩᱡᱷᱟᱹᱣ ᱢᱮᱭᱟ ᱡᱮ, ᱩᱫᱟᱦᱚᱨᱚᱱ ᱤᱧ ᱮᱢ ᱠᱮᱭᱟ, 18 ᱠᱮᱨᱮᱴ ᱨᱮᱭᱟᱜ ᱥᱚᱱᱟ ᱨᱮ ᱡᱮ 85% ᱥᱚᱱᱟ ᱢᱮᱱᱟᱜ ᱤᱭᱟᱹᱛᱮ ᱚᱱᱟ ᱡᱮ ᱥᱚᱱᱟ ᱵᱟᱝ ᱠᱟᱱᱟ, ᱱᱚᱣᱟ ᱫᱚ ᱠᱤᱱᱛᱩ ᱵᱤᱥᱚᱭ ᱵᱟᱝ ᱠᱟᱱᱟ᱾ ᱚᱱᱟ ᱟᱸᱡᱚᱢ ᱢᱮ, ᱚᱱᱟ ᱥᱚᱱᱟ ᱥᱟᱛᱮᱜ ᱫᱚ ᱢᱤᱫᱴᱮᱡ ᱡᱟᱹᱛᱤᱭᱟᱜ ᱛᱩᱞᱚᱱᱟ ᱫᱚ ᱵᱟᱢ ᱠᱚᱨᱟᱣ ᱫᱟᱲᱮᱭᱟᱜᱼᱟ᱾ ᱵᱟᱝ, ᱥᱚᱱᱟ ᱥᱟᱶᱛᱮ ᱟᱢ, ᱤᱧ ᱫᱚ ᱩᱫᱟᱦᱚᱨᱚᱱ ᱤᱧ ᱮᱢ ᱠᱟᱜ ᱢᱮᱭᱟ᱾ ᱵᱟᱥᱛᱚᱵᱚᱛᱟ ᱫᱚ ᱚᱸᱰᱮ ᱠᱮᱨᱮᱴ ᱥᱟᱛᱮ, ᱟᱸᱡᱚᱢ ᱢᱮ, ᱠᱮᱨᱮᱴ ᱥᱟᱛᱮ, ᱢᱟᱱᱮ ᱠᱮᱨᱮᱴ ᱥᱟᱛᱮ ᱚᱠᱚᱭᱮᱢ ᱡᱩᱠᱛᱚᱭᱮᱫᱮᱭᱟ, ᱠᱷᱟᱫ ᱥᱟᱛᱮ ᱚᱠᱚᱭᱮᱢ ᱢᱚᱱᱮᱭᱮᱫᱮᱭᱟ, ᱞᱟᱹᱭ ᱢᱮ᱾ ᱠᱷᱟᱫ ᱫᱚ ᱤᱧ ᱫᱚ ᱚᱱᱟᱴᱟᱜ ᱜᱤᱧ ᱢᱮᱛᱟᱜ ᱠᱟᱱᱟ ᱡᱮᱴᱟ ᱞᱮᱠᱮᱡᱽ ᱢᱮᱱᱟᱜᱼᱟ, ᱡᱮᱴᱟ ᱜᱷᱟᱴᱛᱤ ᱢᱮᱱᱟᱜᱼᱟ᱾ ᱜᱷᱟᱴᱛᱤ, ᱪᱮᱫ ᱜᱷᱟᱴᱛᱤ ᱢᱮᱱᱟᱜᱼᱟ? ᱜᱷᱟᱴᱛᱤ ᱢᱮᱱᱟᱜᱼᱟ, ᱡᱮᱢᱚᱱ ᱟᱢ ᱯᱳᱥᱟᱠ ᱨᱮᱭᱟᱜ ᱜᱷᱟᱴᱛᱤ ᱢᱮᱱᱟᱜ ᱛᱟᱢᱟ᱾ ᱱᱤᱭᱟᱹ ᱫᱚ ᱟᱢ ᱯᱳᱥᱟᱠ ᱨᱮᱱᱟᱜ ᱜᱷᱟᱴᱛᱤ ᱵᱟᱹᱱᱩᱜᱼᱟ ᱛᱚ? ᱯᱳᱥᱟᱠ ᱨᱮᱱᱟᱜ ᱜᱷᱟᱴᱛᱤ ᱵᱟᱹᱱᱩᱜᱼᱟ, ᱱᱚᱣᱟ ᱢᱟ ᱟᱢ ᱢᱟ ᱢᱤᱫᱴᱮᱡ ᱢᱟᱱᱮ ᱡᱳᱨ ᱠᱚᱨᱮ ᱢᱤᱫᱴᱮᱡ ᱵᱤᱥᱚᱭ ᱯᱨᱚᱛᱤᱥᱴᱷᱟ ᱨᱮᱭᱟᱜ ᱮᱢ ᱪᱮᱥᱴᱟᱭᱮᱫ ᱠᱟᱱ᱾ ᱡᱳᱨ ᱨᱮᱱᱟᱜ ᱫᱚ ᱵᱟᱹᱱᱩᱜᱼᱟ ᱛᱚ, ᱤᱧ ᱢᱮᱛᱟᱢ ᱠᱟᱱᱟ ᱡᱮ ᱵᱟᱝ, ᱡᱳᱨ ᱠᱚᱨᱮ ᱢᱤᱫᱴᱮᱡ ᱵᱤᱥᱚᱭ ᱯᱨᱚᱛᱤᱥᱴᱷᱟ ᱨᱮᱭᱟᱜ ᱮᱢ ᱪᱮᱥᱴᱟᱭᱮᱫᱟ, ᱮᱭ ᱠᱟᱨᱚᱱᱮᱧ ᱢᱮᱱᱟ ᱡᱮ ᱟᱢ 24/7 ᱟᱢ ᱵᱮᱵᱚᱦᱟᱨ ᱫᱟᱢ ᱡᱮ ᱯᱳᱥᱟᱠ, ᱱᱤᱭᱟᱹ ᱯᱳᱥᱟᱠ ᱵᱨᱤᱴᱤᱥᱟᱜ ᱠᱟᱱᱟ, ᱵᱨᱤᱴᱤᱥ ᱠᱚ ᱟᱹᱜᱩ ᱟᱠᱟᱫᱟ ᱱᱤᱭᱟᱹ ᱵᱷᱩᱠᱷᱚᱸᱰ ᱨᱮ᱾ ᱱᱤᱭᱟᱹ ᱢᱤᱫᱴᱮᱡ ᱵᱷᱩᱞ ᱟᱢᱟᱜ ᱫᱷᱟᱨᱚᱱᱟ ᱛᱟᱢ᱾ ᱵᱨᱤᱴᱤᱥᱟᱜ ᱢᱟᱱᱮ ᱫᱚ ᱪᱮᱫ? ᱱᱤᱭᱟᱹ ᱫᱚ ᱦᱩᱭᱩᱜ ᱠᱟᱱᱟ ᱱᱤᱛᱚᱜ, ᱛᱟᱦᱞᱮ ᱱᱩᱭ ᱡᱚᱛᱚ ᱡᱚᱱᱚᱜᱳᱥᱴᱷᱤ ᱡᱮᱴᱟ ᱠᱚ ᱜᱚᱴᱟ ᱵᱤᱥᱥᱚ ᱨᱮ ᱡᱮᱴᱟ ᱠᱚ ᱪᱚᱨᱪᱟᱭᱮᱫ ᱠᱟᱱ, ᱛᱟᱦᱞᱮ ᱛᱤᱦᱤᱧ ᱮᱢ ᱪᱮᱫ ᱮᱢ ᱢᱮᱛᱟᱜᱼᱟ? ᱚᱱᱟ ᱫᱚ ᱱᱤᱨᱫᱤᱥᱴᱚ ᱢᱤᱫᱴᱮᱡ ᱡᱚᱱᱚᱜᱳᱥᱴᱷᱤᱭᱟᱜ ᱠᱟᱱᱟ? ᱛᱤᱦᱤᱧ ᱞᱮᱯᱴᱚᱯ ᱮᱢ ᱵᱮᱵᱚᱦᱟᱨ ᱠᱟᱱ, ᱱᱤᱨᱫᱤᱥᱴᱚ ᱢᱤᱫᱴᱮᱡ ᱡᱚᱱᱚᱜᱳᱥᱴᱷᱤ ᱜᱮ ᱱᱚᱣᱟ ᱨᱮᱭᱟᱜ ᱠᱚ ᱯᱨᱚᱥᱟᱨ ᱠᱟᱫᱟ᱾ ᱟᱪᱪᱷᱟ, ᱟᱸᱡᱚᱢ ᱢᱮ, ᱠᱤᱪᱷᱩ ᱠᱤᱪᱷᱩ ᱩᱯᱟᱫᱟᱱ ᱢᱮᱱᱟᱜᱼᱟ ᱵᱳᱭᱥᱤᱠ ᱤᱛᱤᱦᱟᱥ ᱨᱮ, ᱢᱟᱱᱮ ᱵᱳᱭᱥᱤᱠ ᱥᱚᱝᱥᱠᱨᱤᱛᱤ ᱨᱮᱱᱟᱜ ᱚᱝᱥᱚ ᱠᱟᱱᱟ ᱚᱱᱟ ᱫᱚ, ᱱᱤᱨᱫᱤᱥᱴᱚ ᱠᱳᱱᱳ ᱡᱚᱱᱚᱜᱳᱥᱴᱷᱤᱭᱟᱜ ᱫᱚ ᱵᱟᱝ ᱠᱟᱱᱟ᱾ ᱤᱱᱴᱟᱨᱱᱮᱴ ᱫᱚ ᱛᱤᱦᱤᱧ ᱫᱚ ᱚᱠᱚᱭᱟᱜ ᱠᱟᱱᱟ? ᱦᱟᱯᱮ, ᱤᱧ ᱱᱚᱰᱮ ᱢᱤᱫᱴᱮᱡ ᱠᱚᱱᱠᱞᱩᱥᱚᱱ ᱨᱮ ᱦᱤᱡᱩᱜ ᱤᱧ ᱢᱮᱱᱫᱟ ᱡᱮ ᱟᱞᱟᱝ ᱡᱮ ᱱᱤᱭᱟᱹ ᱞᱟᱝ ᱛᱚᱨᱠᱚ, ᱢᱟᱱᱮ ᱢᱤᱫᱴᱮᱡ ᱰᱤᱵᱮᱴ ᱨᱮ ᱢᱮᱱᱟᱜ ᱞᱟᱝ, ᱱᱤᱭᱟᱹ ᱰᱤᱵᱮᱴ ᱠᱟᱛᱮ ᱟᱞᱟᱝ ᱰᱤᱵᱮᱴ ᱨᱮᱭᱟᱜ ᱯᱷᱚᱞ ᱪᱮᱫ ᱞᱟᱝ ᱧᱟᱢᱟ? ᱵᱟᱹᱧ ᱵᱩᱡᱷᱟᱹᱣ ᱞᱮᱫᱟ᱾ ᱢᱟᱱᱮ ᱟᱞᱟᱝ ᱡᱮ ᱱᱤᱭᱟᱹ ᱡᱮ ᱞᱟᱝ ᱟᱞᱳᱪᱚᱱᱟᱜ ᱠᱟᱱ, ᱱᱤᱭᱟᱹ ᱟᱞᱳᱪᱚᱱᱟ ᱨᱮᱭᱟᱜ ᱯᱷᱚᱞ ᱪᱮᱫ ᱦᱤᱡᱩᱜᱼᱟ? ᱟᱞᱟᱝᱟᱜ ᱥᱚᱢᱟᱫᱷᱟᱱ ᱥᱮᱥᱮ ᱪᱮᱫ ᱦᱤᱡᱩᱜᱼᱟ? ᱟᱢᱟᱜ ᱫᱷᱟᱨᱚᱱᱟ ᱪᱮᱫ? ᱤᱧᱟᱹᱜ ᱫᱷᱟᱨᱚᱱᱟ ᱫᱚ ᱦᱩᱭᱩᱜ ᱠᱟᱱᱟ, ᱮᱛᱮ ᱠᱚᱨᱮ ᱟᱵᱚᱨᱮᱱ ᱦᱚᱲ ᱟᱵᱚᱣᱟᱜ ᱫᱷᱚᱨᱢᱚ ᱥᱚᱝᱥᱠᱨᱤᱛᱤ ᱥᱚᱢᱯᱚᱨᱠᱮ ᱥᱚᱪᱮᱛᱚᱱᱚᱜᱼᱟ ᱠᱚ᱾ ᱟᱪᱪᱷᱟ, ᱫᱷᱚᱨᱢᱚ ᱥᱚᱝᱥᱠᱨᱤᱛᱤ ᱥᱚᱢᱯᱚᱨᱠᱮ ᱠᱚ ᱥᱚᱪᱮᱛᱚᱱᱚᱜᱼᱟ᱾ ᱟᱢᱟᱜ ᱱᱮᱰᱮ ᱟᱞᱟᱝᱟᱜ ᱵᱤᱥᱚᱭ, ᱱᱮᱰᱮ ᱱᱤᱭᱟᱹ ᱵᱤᱥᱚᱭ ᱦᱮᱡ ᱞᱮᱱᱟ ᱮᱭ ᱠᱟᱨᱚᱱᱮ ᱡᱮ ᱟᱢᱟᱜ ᱢᱤᱫᱴᱮᱱ ᱯᱷᱮᱥᱵᱩᱠ ᱯᱳᱥᱴ, ᱟᱢᱟᱜ ᱯᱷᱮᱥᱵᱩᱠ ᱯᱳᱥᱴ ᱠᱷᱚᱡ ᱜᱮᱛᱚ ᱱᱚᱣᱟ ᱵᱤᱥᱚᱭ ᱨᱮᱞᱟᱝ ᱦᱮᱡ ᱠᱟᱱᱟ ᱟᱞᱟᱝ ᱛᱮᱦᱮᱧ᱾ ᱛᱚ ᱟᱢᱟᱜ ᱯᱷᱮᱥᱵᱩᱠ ᱯᱳᱥᱴ ᱦᱤᱥᱟᱹᱵ ᱛᱮ ᱟᱢ ᱡᱮᱴᱟᱢ ᱫᱟᱹᱵᱤ ᱠᱟᱜ ᱥᱮ ᱡᱮᱴᱟ ᱵᱤᱥᱚᱭᱮᱢ ᱢᱮᱱ ᱦᱚᱪᱚ ᱠᱟᱜ, ᱟᱫᱚ ᱱᱤᱭᱟᱹ ᱵᱤᱥᱚᱭ ᱨᱮᱫᱚ ᱱᱩᱠᱩ ᱡᱮ 70% ᱡᱚᱱᱚᱜᱚᱱ ᱢᱮᱱᱟᱜ ᱠᱚ ᱡᱮᱜᱩᱞᱟ ᱥᱟᱹᱨᱤ ᱫᱷᱚᱨᱢᱚ ᱵᱟᱠᱚ ᱯᱟᱞᱚᱱᱮᱫ ᱠᱟᱱ, ᱱᱩᱠᱩ ᱪᱮᱠᱟᱛᱮ ᱟᱢᱮᱢ ᱵᱤᱪᱷᱤᱱᱱᱚ ᱠᱚᱣᱟ? ᱱᱤᱭᱟᱹ ᱨᱮᱭᱟᱜ ᱠᱳᱱᱳ ᱯᱟᱨᱯᱷᱮᱠᱴ ᱯᱞᱮᱱᱤᱝ ᱢᱮᱱᱟᱜᱼᱟ? ᱟᱪᱪᱷᱟ, ᱩᱱᱠᱩ ᱢᱟ ᱚᱴᱳᱢᱮᱴᱤᱠ ᱵᱷᱟᱵᱮ ᱠᱚ ᱵᱤᱪᱷᱤᱱᱱᱚᱜ ᱠᱟᱱ᱾ ᱟᱪᱪᱷᱟ, ᱚᱴᱳᱢᱮᱴᱤᱠ ᱵᱷᱟᱵᱮ ᱠᱚ ᱵᱤᱪᱷᱤᱱᱱᱚᱜ ᱠᱟᱱ ᱠᱷᱟᱡ ᱛᱤᱦᱤᱧ ᱪᱮᱫᱟᱜ ᱩᱱᱠᱩ ᱠᱚ ᱫᱟᱹᱵᱤᱜ ᱠᱟᱱᱟ ᱩᱱᱠᱩ ᱠᱚ ᱥᱟᱱᱛᱟᱲ ᱠᱟᱱᱟ? ᱫᱟᱹᱵᱤᱭ ᱫᱟᱭ, ᱢᱤᱫᱴᱮᱡ ᱢᱩᱥᱞᱟᱹ ᱡᱩᱫᱤ ᱛᱤᱦᱤᱧ ᱥᱟᱶᱛᱟᱞᱮ ᱫᱟᱹᱵᱤ ᱞᱮᱠᱷᱟᱡ ᱜᱮ ᱩᱱᱤ ᱥᱟᱶᱛᱟᱞᱮ ᱦᱩᱭᱱᱟ? ᱢᱩᱥᱞᱟᱹ ᱡᱩᱫᱤ ᱥᱟᱶᱛᱟᱞᱮ ᱫᱟᱹᱵᱤ ᱞᱮᱠᱷᱟᱡ ᱥᱚᱝᱵᱤᱫᱷᱟᱱ ᱩᱱᱤ ᱥᱟᱶᱛᱟᱞ ᱫᱟᱹᱵᱤ ᱵᱟᱭ ᱯᱩᱨᱚᱱ ᱛᱟᱭᱟ᱾ ᱠᱤᱱᱛᱩ ᱢᱤᱫᱴᱮᱡ ᱚᱠᱚᱭ ᱥᱟᱶᱛᱟᱞ ᱠᱷᱚᱡ ᱠᱷᱨᱤᱥᱴᱟᱱ ᱪᱮᱫᱟᱜ ᱵᱟᱭ ᱯᱩᱨᱚᱱ ᱛᱟᱭᱟ? ᱫᱟᱹᱵᱤ ᱞᱮᱠᱷᱟᱡ ᱪᱮᱫᱟᱜ ᱵᱟᱭ ᱯᱩᱨᱚᱱ ᱛᱟᱭᱟ? ᱪᱮᱫᱟᱜ ᱵᱟᱭ ᱯᱩᱨᱚᱱ ᱛᱟᱭᱟ? ᱠᱟᱨᱚᱱ ᱩᱱᱤᱭᱟᱜ ᱡᱚᱠᱷᱚᱱ ᱩᱱᱤ ᱢᱤᱫᱴᱮᱱ ᱡᱟᱹᱛᱤ ᱨᱮᱭᱟᱜ ᱮ ᱫᱟᱹᱵᱤᱜᱼᱟ, ᱛᱚᱠᱷᱚᱱ ᱩᱱᱤᱭᱟᱜ ᱚᱱᱟ ᱨᱮᱭᱟᱜ ᱤᱛᱤᱦᱟᱥ ᱠᱚ ᱧᱮᱞ ᱛᱟᱭᱟ᱾ ᱦᱮᱸ, ᱪᱮᱫ ᱵᱟᱹᱱᱩᱜ ᱛᱟᱭᱟ ᱩᱱᱤᱭᱟᱜ? ᱯᱨᱚᱛᱷᱚᱢᱚᱛᱚ ᱩᱱᱤᱭᱟᱜ ᱵᱷᱟᱥᱟ ᱵᱟᱹᱱᱩᱜ ᱛᱟᱭᱟ᱾ ᱵᱷᱟᱥᱟ ᱢᱟᱠᱚ ᱨᱚᱲ ᱫᱟᱲᱮᱭᱟᱜ ᱠᱟᱱ ᱜᱮ, ᱢᱩᱥᱞᱤᱢ ᱢᱮᱱᱟᱜ ᱠᱚᱣᱟ, ᱟᱭᱢᱟ ᱠᱚ ᱨᱚᱲ ᱫᱟᱲᱮᱭᱟᱜᱼᱟ, ᱟᱹᱰᱤ ᱢᱚᱡᱽ ᱠᱚ ᱨᱚᱲ ᱫᱟᱲᱮᱭᱟᱜᱼᱟ᱾ ᱴᱷᱤᱠ ᱜᱮᱭᱟ, ᱴᱷᱤᱠ ᱜᱮᱭᱟ, ᱵᱷᱟᱥᱟᱭ ᱨᱚᱲ ᱫᱟᱲᱮᱭᱟᱜ ᱠᱟᱱᱟ, ᱠᱤᱱᱛᱩ ᱩᱱᱤ ᱨᱮᱱ ᱯᱩᱨᱵᱚ ᱯᱩᱨᱩᱥ ᱥᱟᱶᱛᱟᱞ ᱠᱚ ᱵᱟᱝ ᱠᱟᱱᱟ᱾ ᱱᱨᱤᱵᱤᱜᱽᱜᱟᱱᱮ ᱢᱮᱱᱫᱟ ᱢᱩᱥᱞᱟᱹᱣᱟᱜ 80% ᱦᱩᱭᱩᱜ ᱠᱟᱱᱟ ᱟᱵᱚ ᱥᱮᱫ ᱠᱷᱚᱱ, ᱥᱟᱱᱛᱟᱞ ᱥᱮᱫ ᱠᱷᱚᱱ ᱪᱟᱞᱟᱣ ᱠᱟᱱᱟ᱾